ᱦᱟᱹᱛᱤ ᱫᱚ ᱯᱩᱨᱟᱹ ᱟᱨᱦᱚᱸ ᱱᱚᱛᱮ ᱜᱮ ᱦᱤᱡᱩᱜ ᱠᱟᱱᱟᱭ ᱱᱟᱦᱟᱜ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱤᱛᱚᱜ ᱫᱚ ᱱᱟᱦᱟᱜ ᱟᱞᱮ ᱫᱚ ᱮᱠᱪᱩᱭᱮᱞᱤ ᱯᱩᱨᱟᱹ ᱦᱟᱹᱛᱤ ᱥᱩᱨ ᱨᱮ ᱢᱮᱱᱟᱜ ᱞᱮᱭᱟ᱾ ᱦᱟᱹᱛᱤ ᱱᱟᱦᱟᱜ ᱞᱮ ᱧᱮᱞᱮᱫ ᱠᱚᱣᱟ᱾ ᱛᱚ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱦᱚᱸ ᱦᱟᱹᱛᱤ ᱠᱚ ᱧᱮᱞᱮᱫ ᱠᱚᱣᱟ᱾ ᱛᱚ ᱩᱱᱤ ᱦᱟᱹᱛᱤ ᱜᱤᱧ ᱧᱮᱞ ᱦᱚᱪᱚ ᱯᱮ ᱛᱟᱵᱚᱱᱟ, ᱚᱠᱟ ᱞᱮᱠᱟ ᱧᱮᱞᱚᱜ ᱠᱟᱱᱟ᱾ ᱫᱟᱲᱮᱭᱟᱭ ᱠᱟᱱᱟ ᱱᱩᱜᱼᱩᱭ ᱛᱟᱨᱟ ᱦᱟᱹᱛᱤ᱾ ᱱᱩᱭ ᱫᱚ ᱦᱩᱭᱩᱜ ᱠᱟᱱᱟ ᱵᱤᱨ ᱦᱟᱹᱛᱤ, ᱡᱟᱦᱟᱸᱭ ᱵᱟᱝ ᱵᱚᱲᱩᱣᱟᱹ ᱦᱟᱹᱛᱤ ᱠᱚ ᱢᱮᱛᱟᱭ ᱠᱟᱱᱟ ᱱᱟᱦᱟᱜ᱾ ᱟᱫᱚ ᱱᱟᱦᱟᱜ ᱱᱤᱛᱚᱜ ᱫᱚ ᱮᱠᱪᱩᱭᱮᱞᱤ ᱛᱟᱨᱟᱥᱤᱧ ᱤᱫᱤᱜ ᱠᱟᱱᱟ, ᱚᱱᱟᱛᱮ ᱱᱩᱠᱩ ᱦᱟᱹᱛᱤ ᱫᱚ ᱱᱟᱦᱟᱜ ᱟᱫᱚ ᱚᱲᱟᱜ ᱫᱷᱟᱨᱮ ᱥᱮᱱ ᱟᱨ ᱵᱟᱝ ᱵᱟᱹᱫᱽ ᱥᱮᱱ ᱠᱚ ᱟᱬᱜᱚ ᱦᱤᱡᱩᱜ ᱠᱟᱱᱟ ᱱᱟᱦᱟᱜ᱾ ᱟᱨ ᱮᱠᱪᱩᱭᱮᱞᱤ ᱟᱹᱰᱤᱜᱟᱱ ᱦᱚᱲ ᱜᱮᱯᱮ ᱠᱚᱢᱮᱱᱴ ᱮᱫ ᱛᱟᱵᱚᱱ ᱛᱟᱦᱮᱸᱫ᱾ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱦᱟᱹᱛᱤ ᱧᱮᱞ ᱠᱚ ᱠᱟᱱᱟ ᱠᱚ ᱱᱟᱦᱟᱜ, ᱦᱟᱹᱛᱤ ᱧᱮᱞ ᱠᱚ ᱦᱮᱡ ᱟᱠᱟᱱᱟ ᱱᱩᱠᱩ᱾ ᱟᱨ ᱥᱟᱶᱛᱮ ᱦᱟᱱᱟ ᱠᱮᱱᱟᱞ ᱦᱟᱱᱟ ᱫᱷᱟᱨᱮ ᱠᱚᱨᱮ ᱦᱚᱲ ᱠᱚ ᱢᱮᱱᱟᱜ ᱠᱚᱣᱟ ᱱᱟᱦᱟᱜ᱾ ᱩᱱᱤ ᱵᱟᱹᱭ ᱵᱟᱹᱭᱛᱮ ᱚᱱᱛᱮ ᱛᱟᱲᱟᱢ ᱤᱫᱤ ᱠᱮᱜᱼᱟᱭ ᱱᱟᱦᱟᱜ, ᱩᱱᱤ ᱵᱟᱹᱭ ᱵᱟᱹᱭᱛᱮ ᱨᱟᱠᱟᱵ ᱤᱫᱤᱜ ᱠᱟᱱᱟᱭ ᱩᱱᱤ ᱦᱟᱹᱛᱤ᱾ ᱟᱹᱰᱤᱜᱟᱱ ᱦᱚᱲ ᱜᱮᱯᱮ, ᱚᱱᱮ ᱢᱟᱲᱟᱝ ᱵᱷᱤᱰᱤᱭᱳ ᱱᱟᱦᱟᱜ ᱤᱧ ᱟᱲᱟᱜ ᱞᱮᱫ ᱫᱚ, ᱚᱱᱟ ᱵᱷᱤᱰᱤᱭᱳ ᱧᱮᱞᱛᱮ ᱟᱹᱰᱤᱜᱟᱱ ᱦᱚᱲ ᱯᱮ ᱠᱚᱢᱮᱱᱴ ᱮᱫ ᱛᱟᱵᱚᱱ ᱛᱟᱦᱮᱸᱫ, ᱛᱚ ᱫᱟᱫᱟ ᱦᱟᱹᱛᱤ ᱫᱚ ᱚᱠᱟ ᱥᱮᱱ ᱨᱮ ᱢᱮᱱᱟᱜ ᱠᱚᱣᱟ? ᱱᱚᱣᱟ ᱫᱚ ᱮᱠᱪᱩᱭᱮᱞᱤ ᱦᱩᱭᱩᱜ ᱠᱟᱱᱟ, ᱱᱚᱣᱟ ᱫᱚ ᱵᱟᱹᱣᱛᱤᱥᱚᱲ ᱥᱚᱠᱲᱟ ᱠᱟᱱᱟ ᱱᱟᱦᱟᱜ᱾ ᱛᱚ ᱵᱟᱹᱣᱛᱤᱥᱚᱲ ᱥᱚᱠᱲᱟ ᱨᱮᱜᱮ ᱦᱟᱹᱛᱤ ᱫᱚ ᱢᱮᱱᱟᱜ ᱠᱚᱣᱟ᱾ ᱱᱩᱭ ᱫᱚ ᱢᱤᱫᱴᱟᱝ ᱱᱟᱦᱟᱜ ᱮ ᱥᱮᱴᱮᱨ ᱟᱠᱟᱱᱟ ᱟᱹᱛᱩ ᱫᱷᱟᱨᱮ ᱛᱮ, ᱴᱚᱞᱟ ᱫᱷᱟᱨᱮ ᱛᱮ᱾ ᱟᱨᱦᱚᱸ ᱢᱮᱱᱟᱜ ᱠᱚᱣᱟ ᱦᱟᱱᱟ ᱵᱤᱨ ᱨᱮ ᱢᱮᱱᱟᱜ ᱠᱚᱣᱟ, ᱚᱸᱰᱮ ᱢᱤᱫᱴᱤᱡ ᱵᱟᱸᱫᱷ ᱢᱮᱱᱟᱜᱼᱟ, ᱚᱸᱰᱮ ᱟᱨᱦᱚᱸ ᱩᱱᱠᱩ ᱜᱟᱫᱟ ᱜᱟᱫᱟ ᱢᱮᱱᱟᱜ ᱠᱚᱣᱟ ᱠᱚ, ᱨᱟᱜᱮᱜᱼᱟ ᱠᱚ, ᱟᱸᱡᱚᱢᱚᱜ ᱠᱟᱱᱟ ᱠᱚ᱾ ᱟᱨ ᱢᱟᱱᱮ ᱱᱚᱣᱟ ᱫᱚ ᱮᱠᱪᱩᱭᱮᱞᱤ ᱦᱩᱭᱩᱜ ᱠᱟᱱᱟ, ᱟᱨᱦᱚᱸ ᱱᱚᱣᱟ ᱡᱩᱫᱤ ᱟᱹᱰᱤ ᱥᱟᱺᱜᱤᱧ ᱥᱟᱺᱜᱤᱧ ᱨᱮᱱ ᱵᱷᱤᱰᱤᱭᱳ ᱯᱮ ᱧᱮᱞᱮᱫ ᱜᱮᱭᱟ, ᱛᱚ ᱱᱚᱣᱟ ᱫᱚ ᱦᱩᱭᱩᱜ ᱠᱟᱱᱟ ᱢᱚᱭᱩᱨᱵᱷᱚᱸᱡᱽ ᱡᱮᱞᱟ ᱥᱩᱲᱤᱭᱟᱯᱚᱫᱟ, ᱵᱚᱲᱵᱷᱟᱞᱤᱭᱟ ᱜᱨᱟᱢ ᱯᱚᱧᱪᱟᱭᱮᱛ ᱨᱮᱱᱟᱜ ᱵᱟᱹᱣᱛᱤᱥᱚᱲ ᱟᱹᱛᱩ ᱠᱟᱱᱟ ᱱᱟᱦᱟᱜ ᱱᱚᱣᱟ ᱫᱚ᱾ ᱱᱚᱜᱼᱚᱭ ᱯᱮ ᱧᱮᱞᱮ ᱠᱟᱱᱟ, ᱯᱩᱨᱟᱹ ᱢᱮᱱᱟᱭᱟ ᱱᱟᱦᱟᱜ, ᱱᱩᱭ ᱵᱚᱛᱚᱨ ᱜᱮ ᱧᱮᱞᱚᱜ ᱠᱟᱱᱟᱭ᱾ ᱯᱟᱞᱮ ᱱᱟᱦᱟᱜ ᱱᱚᱛᱮ ᱱᱟᱦᱟᱜ ᱮ ᱟᱹᱪᱩᱨ ᱦᱮᱡ ᱮᱢᱟᱱ ᱫᱟᱲᱮᱭᱟᱜᱼᱟ, ᱵᱟᱝ ᱞᱟᱹᱭᱩᱜ ᱠᱟᱱᱟ᱾ ᱢᱟᱱᱮ ᱯᱟᱹᱪᱷᱞᱟᱹᱜ ᱠᱟᱱᱟᱭ, ᱢᱟᱲᱟᱝᱚᱜ ᱠᱟᱱᱟᱭ, ᱟᱹᱰᱤ ᱵᱚᱛᱚᱨ ᱜᱮ ᱧᱮᱞᱚᱜ ᱠᱟᱱᱟᱭ᱾ ᱟᱨᱦᱚᱸ ᱱᱚᱝᱠᱟ ᱜᱮ ᱱᱟᱦᱟᱜ ᱛᱤᱱᱟᱹᱝ ᱱᱟᱦᱟᱜ ᱦᱟᱹᱛᱤ ᱢᱮᱱᱟᱜ ᱠᱚᱣᱟ ᱢᱟᱲᱟᱝ ᱥᱮᱫ ᱨᱮ, ᱚᱱᱟ ᱢᱟ ᱵᱟᱝ ᱞᱟᱹᱭᱩᱜ ᱠᱟᱱᱟ᱾ ᱟᱞᱮ ᱫᱚ ᱱᱟᱦᱟᱜ ᱢᱤᱫᱴᱟᱝ ᱜᱮ ᱦᱟᱸᱜ ᱞᱮ ᱧᱮᱞ ᱧᱟᱢᱮ ᱠᱟᱱ ᱦᱟᱸᱜ᱾ ᱥᱟᱢᱱᱟ ᱠᱮᱜᱼᱟᱭ, ᱱᱚᱛᱮ ᱜᱮ ᱱᱚᱜᱼᱚᱭ ᱯᱩᱨᱟᱹ ᱥᱟᱢᱱᱟ ᱟᱠᱟᱫ, ᱵᱟᱭ ᱵᱟᱛᱟᱣᱮᱜᱼᱟ, ᱯᱩᱨᱟᱹ ᱢᱚᱦᱰᱟ ᱠᱟᱱᱟᱭ ᱯᱩᱨᱟᱹ ᱱᱟᱦᱟᱜ ᱚᱲᱟᱜ ᱥᱮᱱ ᱜᱮ᱾ ᱱᱚᱜᱼᱚᱭ ᱯᱮ ᱧᱮᱞᱮ ᱠᱟᱱᱟ, ᱟᱹᱰᱤ ᱵᱚᱛᱚᱨ ᱜᱮ ᱧᱮᱞᱚᱜ ᱠᱟᱱᱟ᱾ ᱯᱟᱞᱮᱫ ᱱᱟᱦᱟᱜ ᱮ ᱫᱟᱹᱲ ᱠᱟᱛᱮ ᱦᱤᱡᱩᱜᱼᱟᱭ ᱠᱤ, ᱚᱱᱟ ᱵᱟᱝ ᱞᱟᱹᱭᱩᱜ ᱠᱟᱱᱟ᱾ ᱵᱟᱠᱷᱟᱱ ᱫᱚ ᱱᱟᱦᱟᱜ ᱤᱧ ᱫᱚ ᱫᱟᱹᱲ ᱞᱟᱹᱜᱤᱫ ᱯᱩᱨᱟᱹ ᱨᱮᱰᱤ ᱜᱮ ᱱᱟᱦᱟᱜ ᱢᱤᱱᱟᱹᱧᱟ᱾ ᱱᱩᱭ ᱢᱟ ᱯᱩᱨᱟᱹ ᱱᱚᱛᱮ ᱜᱮ ᱦᱤᱡᱩᱜ ᱠᱟᱱᱟ, ᱵᱟᱭ ᱵᱟᱛᱟᱣᱮᱫᱼᱟ, ᱵᱟᱭ ᱵᱟᱛᱟᱣᱮᱫ ᱜᱮᱭᱟ, ᱯᱩᱨᱟᱹ ᱱᱩᱭ ᱦᱤᱡᱩᱜ ᱠᱟᱱᱟᱭ᱾ ᱠᱟᱱᱟ, ᱯᱩᱨᱟᱹ ᱱᱚᱛᱮ ᱜᱮ ᱱᱟᱦᱟᱜ ᱢᱚᱦᱰᱟ ᱠᱟᱱᱟ, ᱟᱹᱰᱤ ᱵᱚᱛᱚᱨ ᱜᱮ ᱧᱮᱞᱚᱜ ᱠᱟᱱᱟᱭ᱾ ᱛᱚ ᱚᱠᱟ ᱥᱮᱱ ᱢᱚᱦᱰᱟᱜ ᱠᱟᱱᱟ ᱵᱚᱱ ᱧᱮᱞᱮᱭᱟ᱾ ᱛᱚ ᱚᱱᱛᱮ ᱚᱱᱟ ᱫᱟᱨᱮ ᱫᱟᱱᱟᱝ ᱥᱮᱱᱮ ᱟᱹᱪᱩᱨ ᱪᱟᱞᱟᱜ ᱠᱟᱱᱟ ᱱᱟᱦᱟᱜ᱾ ᱛᱚ ᱚᱠᱟ ᱥᱮᱱᱚᱜ ᱠᱟᱱᱟ ᱵᱚᱱ ᱧᱮᱞᱮᱭᱟ, ᱟᱹᱰᱤ ᱵᱚᱛᱚᱨ ᱜᱮ ᱧᱮᱞᱚᱜ ᱠᱟᱱᱟᱭ ᱱᱟᱦᱟᱜ᱾ ᱫᱟᱲᱮᱭᱟᱜ ᱠᱟᱱᱟ, ᱱᱩᱠᱩ ᱦᱟᱹᱛᱤ ᱧᱮᱞ ᱞᱟᱹᱜᱤᱫ ᱯᱩᱨᱟᱹ ᱠᱚ ᱦᱚᱨᱚᱵᱚᱨᱚ ᱠᱟᱱᱟ ᱱᱟᱦᱟᱜ, ᱫᱟᱹᱲ ᱠᱟᱛᱮ ᱠᱚ ᱦᱮᱡ ᱟᱠᱟᱱᱟ ᱠᱩᱲᱤ ᱦᱚᱯᱚᱱ ᱠᱚ ᱱᱟᱦᱟᱜ᱾ ᱟᱨ ᱱᱩᱠᱩ ᱠᱚᱲᱟ ᱠᱚᱢᱟ ᱱᱩᱠᱩ ᱢᱮᱱᱟᱜ ᱠᱚᱜᱮᱭᱟ, ᱢᱟᱱᱮ ᱱᱩᱠᱩ ᱫᱚ ᱮᱠᱪᱩᱭᱮᱞᱤ ᱦᱩᱭᱩᱜ ᱠᱟᱱᱟ ᱵᱟᱹᱫᱽ ᱠᱷᱚᱱ, ᱠᱟᱹᱢᱤ ᱠᱟᱱ ᱛᱟᱦᱮᱸᱫ ᱠᱚ ᱵᱟᱹᱫᱽ ᱨᱮ, ᱚᱸᱰᱮ ᱠᱷᱚᱱ ᱱᱟᱦᱟᱜ ᱠᱚ ᱨᱟᱠᱟᱵ ᱦᱮᱡ ᱟᱠᱟᱱᱟ, ᱦᱟᱹᱛᱤ ᱥᱮᱴᱮᱨ ᱟᱠᱟᱱᱟᱭ ᱛᱚ᱾ ᱟᱫᱚ ᱚᱱᱟ ᱠᱷᱟᱹᱛᱤᱨ ᱱᱩᱠᱩ ᱫᱚ ᱱᱟᱦᱟᱜ ᱧᱮᱧᱮᱞ ᱠᱚ ᱦᱮᱡ ᱟᱠᱟᱱᱟ, ᱱᱩᱠᱩ ᱠᱩᱲᱤ ᱦᱚᱯᱚᱱ ᱠᱚᱫᱚ ᱱᱟᱦᱟᱜ᱾ ᱱᱩᱠᱩ ᱯᱮ ᱧᱮᱞ ᱫᱟᱲᱮᱭᱟᱜ ᱠᱟᱱᱟ, ᱱᱩᱠᱩ ᱦᱚᱲ ᱦᱟᱹᱛᱤ ᱧᱮᱞ ᱞᱟᱹᱜᱤᱫ ᱯᱩᱨᱟᱹ ᱠᱚ ᱦᱮᱡ ᱟᱠᱟᱱᱟ ᱟᱹᱰᱤ ᱜᱟᱱ, ᱢᱟᱱᱮ ᱥᱟᱞᱟᱥ ᱨᱮ ᱢᱤᱫᱴᱤᱡ ᱦᱟᱹᱛᱤ ᱦᱮᱡ ᱟᱠᱟᱱᱟᱭ, ᱢᱤᱫᱴᱟᱝ ᱫᱚ ᱵᱟᱝ, ᱟᱹᱰᱤ ᱜᱟᱱ ᱠᱚ ᱦᱮᱡ ᱟᱠᱟᱱᱟ᱾ ᱱᱩᱭ ᱫᱚ ᱢᱤᱫᱴᱟᱝ ᱥᱚᱫᱚᱨ ᱠᱟᱱᱟ, ᱟᱨ ᱵᱷᱤᱛᱤᱨ ᱨᱮ ᱱᱟᱦᱟᱜ, ᱵᱤᱨ ᱵᱷᱤᱛᱤᱨ ᱨᱮ ᱱᱟᱦᱟᱜ ᱜᱟᱫᱟ ᱢᱮᱱᱟᱜ ᱠᱚᱣᱟ᱾ ᱢᱟᱱᱮ ᱟᱹᱰᱤ ᱵᱚᱛᱚᱨ ᱜᱮ ᱵᱩᱡᱷᱟᱹᱜ ᱠᱟᱱᱟ, ᱤᱧ ᱦᱚᱸ ᱟᱹᱰᱤ ᱵᱚᱛᱚᱨ ᱜᱤᱧ ᱵᱩᱡᱷᱟᱹᱣᱮᱫᱼᱟ᱾ ᱢᱟᱱᱮ ᱚᱠᱟ ᱥᱮᱱᱤᱧ ᱫᱟᱹᱲᱟ ᱥᱮ ᱚᱠᱟ ᱞᱮᱠᱟ, ᱚᱱᱟ ᱜᱮ ᱦᱟᱸᱜ ᱤᱧ ᱩᱭᱦᱟᱹᱨᱚᱜ ᱠᱟᱱᱟ ᱤᱧ ᱦᱚᱸ᱾ ᱛᱚ ᱱᱩᱠᱩ ᱦᱚᱲ ᱯᱮ ᱧᱮᱞ ᱫᱟᱲᱮᱭᱟᱠᱚ ᱠᱟᱱᱟ, ᱟᱹᱰᱤ ᱯᱩᱨᱟᱹ ᱪᱩᱢᱩᱞ ᱪᱩᱢᱩᱞ ᱱᱟᱦᱟᱜ ᱢᱮᱱᱟᱜ ᱠᱚᱣᱟ᱾ ᱱᱩᱠᱩ ᱯᱮ ᱧᱮᱞ ᱫᱟᱲᱮᱭᱟᱠᱚ ᱠᱟᱱᱟ, ᱟᱵᱚ ᱱᱩᱠᱩ ᱯᱷᱚᱨᱮᱥᱴᱚᱨ ᱵᱟᱞᱟ ᱱᱟᱦᱟᱜ, ᱱᱩᱠᱩ ᱱᱟᱦᱟᱜ ᱯᱷᱚᱨᱮᱥᱴᱚᱨ ᱵᱟᱞᱟ ᱠᱚᱠᱚ ᱥᱮᱴᱮᱨ ᱩᱛᱟᱹᱨ ᱟᱠᱟᱱᱟ ᱱᱟᱦᱟᱜ, ᱢᱟᱱᱮ ᱦᱟᱹᱛᱤ ᱞᱟᱜᱟ ᱨᱩᱣᱟᱹᱲ ᱞᱟᱹᱜᱤᱫ ᱛᱮ ᱪᱤᱠᱟᱹᱛᱮ ᱦᱚᱲ ᱠᱚ ᱥᱮᱱ ᱟᱞᱚ ᱠᱚ ᱦᱤᱡᱩᱜ ᱢᱟ, ᱦᱚᱲ ᱠᱚᱠᱚ ᱢᱟᱱᱮ ᱯᱨᱚᱴᱮᱠᱥᱚᱱ ᱠᱚ ᱮᱢᱟ ᱠᱚ ᱞᱟᱹᱜᱤᱫ, ᱢᱟᱱᱮ ᱪᱮᱫ ᱞᱮᱠᱟᱛᱮ ᱦᱟᱹᱛᱤ ᱵᱤᱨ ᱥᱮᱱ ᱜᱮ ᱨᱩᱣᱟᱹᱲᱟᱭ, ᱚᱱᱟ ᱜᱮ ᱱᱟᱦᱟᱜ ᱠᱚ ᱩᱭᱦᱟᱹᱨᱚᱜ ᱠᱟᱱᱟ᱾ ᱚᱱᱟ ᱠᱷᱟᱹᱛᱤᱨ ᱱᱩᱠᱩ ᱯᱷᱚᱨᱮᱥᱴᱚᱨ ᱵᱟᱞᱟ ᱠᱚ ᱥᱮᱴᱮᱨ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱢᱟᱹᱭᱤᱠ ᱮ ᱜᱚᱜ ᱟᱠᱟᱫᱼᱟ, ᱱᱚᱣᱟᱛᱮ ᱮᱞᱟᱣᱩᱱᱥ ᱟᱭ ᱡᱮ ᱦᱚᱲ ᱟᱞᱚᱯᱮ ᱦᱤᱡᱩᱜᱼᱟ ᱢᱮᱱᱛᱮ ᱱᱚᱣᱟ ᱥᱩᱨ ᱛᱮ ᱱᱟᱦᱟᱜ ᱢᱮᱱᱛᱮ᱾ ᱛᱚ ᱯᱷᱚᱨᱮᱥᱴᱚᱨ ᱵᱟᱞᱟ ᱦᱚᱸᱠᱚ ᱨᱮᱰᱤ ᱴᱷᱤᱠ ᱩᱛᱟᱹᱨ ᱟᱠᱟᱱᱟ ᱱᱟᱦᱟᱜ, ᱯᱮ ᱧᱮᱞ ᱫᱟᱲᱮᱭᱟᱠᱚ ᱠᱟᱱᱟ᱾ ᱢᱟᱱᱮ ᱱᱩᱭ ᱦᱟᱹᱛᱤ ᱞᱟᱜᱟ ᱨᱩᱣᱟᱹᱲ ᱞᱟᱹᱜᱤᱫ, ᱱᱩᱠᱩ ᱦᱟᱹᱛᱤ ᱠᱚ ᱞᱟᱜᱟ ᱨᱩᱣᱟᱹᱲ ᱞᱟᱹᱜᱤᱫ ᱛᱮ ᱱᱟᱦᱟᱜ᱾ ᱛᱚ ᱱᱩᱭ ᱯᱮ ᱧᱮᱞ ᱫᱟᱲᱮᱭᱟᱜ ᱠᱟᱱᱟ, ᱱᱚᱛᱮ ᱜᱮ ᱱᱟᱦᱟᱜ ᱯᱩᱨᱟᱹᱭ ᱥᱩᱨ ᱟᱠᱟᱱᱟ ᱱᱟᱦᱟᱜ, ᱱᱚᱛᱮ ᱜᱮ ᱯᱨᱟᱭ ᱦᱤᱡᱩᱜ ᱠᱟᱱᱟ᱾ ᱱᱚᱜᱼᱚ ᱱᱚᱣᱟ ᱯᱮ ᱧᱮᱞ ᱫᱟᱲᱮᱭᱟᱜ ᱠᱟᱱᱟ, ᱚᱱᱟ ᱠᱷᱤᱡᱩᱨ ᱫᱟᱨᱮ ᱥᱩᱨ ᱨᱮ ᱱᱟᱦᱟᱜ ᱮ ᱥᱮᱴᱮᱨ ᱟᱠᱟᱱᱟ ᱱᱟᱦᱟᱜ᱾ ᱯᱮ ᱧᱮᱞ ᱫᱟᱲᱮᱭᱟᱜ ᱠᱟᱱᱟ ᱚᱠᱟ ᱥᱮᱱᱮ ᱪᱟᱞᱟᱜ ᱠᱟᱱᱟ᱾ ᱱᱩᱭ ᱢᱟ ᱱᱚᱛᱮ ᱜᱮ ᱱᱟᱦᱟᱜ ᱢᱚᱦᱰᱟ ᱟᱠᱟᱱᱟ ᱱᱟᱦᱟᱜ᱾ ᱟᱹᱰᱤ ᱵᱷᱟᱜᱮ ᱵᱩᱡᱷᱟᱹᱜ ᱠᱟᱱᱟ, ᱴᱟᱴᱠᱟ ᱯᱟᱞᱮ ᱫᱟᱹᱲ ᱦᱤᱡᱩᱜ ᱟᱭ ᱠᱤ? ᱛᱚ ᱪᱮᱫ ᱮ ᱪᱤᱠᱟᱹᱭᱮᱫᱼᱟ ᱧᱮᱞᱮᱭᱟ ᱵᱚᱱ᱾ ᱠᱷᱤᱡᱩᱨ ᱫᱟᱨᱮ ᱯᱷᱮᱰᱟᱛ ᱨᱮ ᱱᱟᱦᱟᱜ ᱩᱱᱤ ᱢᱮᱱᱟᱭᱟ᱾ ᱯᱩᱨᱟᱹ ᱱᱟᱦᱟᱜ ᱚᱠᱟ ᱥᱮᱱᱮ ᱪᱟᱞᱟᱜ ᱠᱟᱱᱟ, ᱟᱹᱰᱤ ᱵᱚᱛᱚᱨ ᱜᱮ ᱧᱮᱞᱚᱜ ᱠᱟᱱᱟ ᱱᱟᱦᱟᱜ, ᱚᱠᱟ ᱥᱮᱱᱮ ᱪᱟᱞᱟᱜ ᱠᱟᱱᱟ ᱱᱟᱦᱟᱜ᱾ ᱱᱚᱜᱼᱚᱭ ᱯᱩᱨᱟᱹ ᱞᱟᱴᱟ ᱨᱮ ᱢᱮᱱᱟᱭᱟ, ᱱᱚᱛᱮ ᱚᱰᱚᱠ ᱤᱫᱤᱭᱮᱱᱟᱭ, ᱚᱰᱚᱠ ᱤᱫᱤᱭᱮᱱᱟᱭ, ᱚᱠᱟ ᱥᱮᱫ? ᱱᱚᱛᱮ ᱦᱮᱡ ᱤᱫᱤᱭᱮᱱᱟᱭ᱾ ᱦᱮᱡ ᱤᱫᱤᱭᱮᱱᱟᱭ᱾ ᱩᱱᱤ ᱯᱮ ᱧᱮᱞ ᱫᱟᱲᱮᱭᱟᱜ ᱠᱟᱱᱟ, ᱟᱹᱰᱤ ᱵᱚᱛᱚᱨ ᱜᱮ ᱧᱮᱞᱚᱜ ᱠᱟᱱᱟᱭ᱾ ᱟᱹᱰᱤ ᱵᱚᱛᱚᱨ ᱜᱮ ᱧᱮᱞᱚᱜ ᱠᱟᱱᱟᱭ ᱩᱱᱤ ᱦᱟᱹᱛᱤ᱾ ᱟᱹᱰᱤ ᱵᱚᱛᱚᱨ ᱜᱮ ᱧᱮᱞᱚᱜ ᱠᱟᱱᱟᱭ᱾ ᱛᱚ ᱱᱚᱛᱮ ᱠᱷᱚᱱ ᱴᱨᱟᱠᱴᱚᱨ ᱱᱟᱦᱟᱜ ᱦᱮᱡ ᱮᱱᱛᱮ ᱱᱩᱭ ᱫᱚ ᱱᱟᱦᱟᱜ ᱪᱮᱫ ᱪᱚ ᱱᱚᱣᱟ ᱥᱟᱰᱮ ᱟᱸᱡᱚᱢ ᱛᱮ ᱯᱟᱞᱮᱫ ᱮ ᱚᱱᱛᱮ ᱢᱚᱦᱰᱟᱭᱮᱱᱟᱭ᱾ ᱯᱮ ᱧᱮᱞ ᱫᱟᱲᱮᱭᱟᱭ ᱠᱟᱱ ᱜᱮᱭᱟ᱾ ଏ ଭାଇ, ତୁ ନ୍ୟୁଜ୍ ଭଳିଆ କହିଲେ ଯେ। ᱛᱚ ᱚᱠᱟ ᱥᱮᱱ ᱢᱚᱦᱰᱟᱜ ᱠᱟᱱᱟ ᱧᱮᱞᱮᱭᱟᱵᱚᱱ᱾ ଏ ରାସ୍ତା ଛାଡ଼, ଏ ରାସ୍ତା ଛାଡ଼, ରାସ୍ତା ଛାଡ଼। ᱧᱮᱞᱮᱭᱟᱵᱚᱱ ᱚᱠᱟ ᱥᱮᱱ ᱪᱟᱞᱟᱜ ᱠᱟᱱᱟ᱾ ᱛᱚ ᱱᱩᱭ ᱫᱚ ᱱᱟᱜ ᱮᱠᱪᱩᱭᱮᱞᱤ ᱱᱚᱜᱼᱚᱭ ᱴᱨᱟᱠᱴᱚᱨ ᱢᱤᱫᱴᱤᱡ ᱥᱟᱰᱮ ᱦᱤᱡᱩᱜ ᱠᱟᱱᱟ, ᱯᱮ ᱧᱮᱞ ᱫᱟᱲᱮᱭᱟᱜ ᱠᱟᱱᱟ, ᱱᱚᱜᱼᱚᱭ ᱴᱨᱟᱠᱴᱚᱨ ᱱᱟᱜ ᱥᱮᱴᱮᱨ ᱮᱱᱟ᱾ ᱴᱨᱟᱠᱴᱚᱨ ᱥᱟᱰᱮ ᱟᱸᱡᱚᱢ ᱛᱮᱜᱮ ᱱᱩᱭ ᱫᱚ ᱦᱟᱹᱛᱤ ᱫᱚ ᱱᱟᱜ ᱥᱟᱦᱟ ᱤᱫᱤᱭᱮᱱᱟ ᱱᱟᱜ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱴᱨᱟᱠᱴᱚᱨ ᱦᱮᱡ ᱮᱱᱟ᱾ ᱛᱚ ᱚᱱᱟ ᱴᱨᱟᱠᱴᱚᱨ ᱥᱟᱰᱮ ᱟᱸᱡᱚᱢ ᱛᱮᱜᱮ ᱱᱩᱭ ᱦᱟᱹᱛᱤ ᱫᱚ ᱯᱩᱨᱟᱹᱭ ᱥᱟᱦᱟᱭᱮᱱᱟ ᱱᱟᱦᱟᱜ᱾ ᱟᱫᱚ ᱵᱟᱲᱟᱭᱚᱜ ᱠᱟᱱᱟ, ᱴᱨᱟᱠᱴᱚᱨ ᱠᱚᱫᱚ ᱥᱮ ᱜᱟᱹᱰᱤ ᱥᱟᱰᱮ ᱠᱚᱫᱚ ᱦᱟᱸᱜ ᱠᱚ ᱵᱚᱛᱚᱨᱟᱜ ᱜᱮᱭᱟ ᱢᱮᱱᱛᱮ ᱵᱟᱲᱟᱭᱚᱜ ᱠᱟᱱᱟ ᱱᱟᱦᱟᱜ᱾ ᱠᱟᱱᱟ ᱯᱩᱨᱟᱹ ᱦᱟᱹᱛᱤ ᱫᱚ ᱯᱩᱨᱟᱹ ᱟᱨᱦᱚᱸ ᱱᱚᱛᱮ ᱜᱮ ᱦᱤᱡᱩᱜ ᱠᱟᱱᱟᱭ ᱱᱟᱦᱟᱜ᱾ ᱯᱩᱨᱟᱹ ᱵᱟᱹᱫᱽ ᱥᱮᱱ ᱢᱚᱦᱰᱟ ᱫᱷᱟᱨᱟ ᱟᱠᱟᱱᱟᱭ ᱱᱟᱦᱟᱜ᱾ ᱛᱚ ᱪᱮᱫ ᱮ ᱪᱤᱠᱟᱹᱭᱮᱫᱼᱟ ᱧᱮᱞᱮᱭᱟᱵᱚᱱ᱾ ᱛᱚ ᱢᱚᱦᱰᱟ ᱟᱠᱟᱱᱟᱭ ᱯᱩᱨᱟᱹ ᱵᱟᱹᱫᱽ ᱥᱮᱱ ᱱᱟᱦᱟᱜ, ᱚᱱᱟ ᱞᱟᱴᱟ ᱞᱟᱴᱟ ᱛᱮ᱾ ᱯᱮ ᱧᱮᱞ ᱫᱟᱲᱮᱭᱟᱭ ᱠᱟᱱᱟ, ᱚᱠᱟ ᱥᱮᱱᱚᱜ ᱠᱟᱱᱟ ᱧᱮᱞᱮᱭᱟᱵᱚᱱ ᱱᱟᱦᱟᱜ᱾ ᱚᱱᱟ ᱟᱹᱰᱤ ᱵᱚᱛᱚᱨ ᱜᱮ ᱧᱮᱞᱚᱜ ᱠᱟᱱᱟ᱾ ᱪᱮᱫ ᱮ ᱪᱤᱠᱟᱹᱭᱮᱫᱼᱟ ᱧᱮᱞᱮᱭᱟᱵᱚᱱ᱾ ᱱᱩᱭ ᱢᱟ ᱟᱹᱰᱤ ᱵᱚᱛᱚᱨ ᱜᱮ ᱧᱮᱞᱚᱜ ᱠᱟᱱᱟᱭ᱾ ᱚᱠᱟ ᱥᱮᱱᱮ ᱪᱟᱞᱟᱜ ᱠᱟᱱᱟ? ᱟᱹᱰᱤ ᱵᱚᱛᱚᱨ ᱜᱮ᱾ ᱛᱚ ᱚᱱᱟ ᱞᱟᱴᱟᱭ ᱵᱚᱞᱚ ᱤᱫᱤᱭᱮᱱᱟ ᱱᱟᱦᱟᱜ᱾ ᱱᱚᱣᱟ ᱩᱞ ᱫᱟᱨᱮ ᱯᱷᱮᱰᱟᱛ ᱠᱟᱱᱟ ᱱᱟᱦᱟᱜ, ᱚᱸᱰᱮ ᱵᱟᱪᱠᱚᱢ ᱠᱚ ᱢᱮᱱᱟᱜᱼᱟ, ᱢᱟᱫ ᱞᱟᱴᱟ ᱠᱚ ᱱᱟᱦᱟᱜ ᱢᱮᱱᱟᱜᱼᱟ᱾ ᱛᱚ ᱩᱱᱤ ᱵᱚᱞᱚᱱ ᱠᱟᱱᱟ ᱱᱟᱦᱟᱜ, ᱯᱮ ᱧᱮᱞ ᱫᱟᱲᱮᱭᱟᱭ ᱠᱟᱱ ᱜᱮᱭᱟ᱾ ଏଇ ଅଜିତର ବାଡ଼ିକୁ ଯିବାର ଚେଷ୍ଟା ଅଛି। ᱯᱩᱨᱟᱹ ᱚᱱᱟ ᱢᱚᱦᱰᱟ ᱟᱠᱟᱱᱟᱭ ᱵᱟᱹᱫᱽ ᱥᱮᱱ ᱜᱮ ᱱᱟᱦᱟᱜ, ᱚᱱᱟ ᱞᱟᱴᱟ ᱞᱟᱴᱟ ᱛᱮ᱾ ᱯᱩᱨᱟᱹ ᱟᱹᱰᱤ ᱵᱚᱛᱚᱨ ᱜᱮ ᱧᱮᱞᱚᱜ ᱠᱟᱱᱟ, ᱴᱟᱴᱠᱟ ᱜᱮ ᱱᱟᱦᱟᱜ ᱪᱮᱫ ᱮ ᱪᱤᱠᱟᱹᱭᱮᱫᱼᱟ ᱱᱟᱦᱟᱜ, ᱧᱮᱞᱮᱭᱟᱵᱚᱱ᱾ ᱯᱩᱨᱟᱹ ᱛᱚ ᱚᱸᱰᱮ ᱛᱤᱸᱜᱩ ᱧᱚᱜ ᱮᱱᱟᱭ ᱠᱟᱹᱡ ᱪᱩᱞᱩᱝ᱾ ᱪᱩᱞᱩᱝ ᱛᱤᱸᱜᱩᱭᱮᱱᱟ, ᱤᱱᱟᱹ ᱯᱚᱨᱮ ᱪᱮᱫ ᱮ ᱪᱤᱠᱟᱹᱭᱮᱫᱼᱟ ᱱᱟᱦᱟᱜ, ᱟᱨᱦᱚᱸ ᱦᱟᱱᱛᱮ ᱫᱷᱟᱨᱟ ᱜᱮ ᱢᱚᱦᱰᱟ ᱤᱫᱤᱭᱮᱱᱟᱭ᱾ ᱛᱚ ᱩᱱᱤ ᱯᱮ ᱧᱮᱞ ᱫᱟᱲᱮᱭᱟᱭ ᱠᱟᱱᱟ, ᱯᱩᱨᱟᱹ ᱱᱟᱦᱟᱜ ᱱᱚᱣᱟ ᱞᱟᱴᱟ ᱞᱟᱴᱟ ᱛᱮ ᱟᱹᱪᱩᱨ ᱵᱟᱲᱟᱭ ᱠᱟᱱᱟ ᱱᱟᱦᱟᱜ᱾ ᱛᱚ ᱚᱱᱟ ᱞᱟᱛᱟᱨ ᱨᱮᱫᱚ ᱵᱟᱹᱫᱽ ᱢᱮᱱᱟᱜᱼᱟ ᱱᱟᱦᱟᱜ, ᱯᱮ ᱧᱮᱞ ᱫᱟᱲᱮᱭᱟᱜ ᱠᱟᱱᱟ, ᱱᱚᱜᱼᱚᱭ ᱵᱟᱹᱫᱽ ᱟᱨ ᱦᱟᱹᱛᱤ ᱫᱚ ᱚᱱᱟ ᱪᱚᱴ ᱨᱮ ᱢᱮᱱᱟᱜᱼᱟ, ᱵᱟᱝ ᱫᱚ ᱦᱩᱲᱩ ᱜᱮ ᱡᱚᱢ ᱞᱟᱹᱜᱤᱫ ᱥᱮ ᱚᱱᱟ ᱫᱷᱟᱨᱮ ᱜᱟᱹᱰᱭᱟᱹ ᱢᱮᱱᱟᱜᱼᱟ ᱱᱟᱦᱟᱜ, ᱵᱟᱝ ᱫᱚ ᱜᱟᱹᱰᱭᱟᱹ ᱨᱮᱜᱮ ᱫᱟᱜ ᱱᱟᱦᱟᱜ ᱮ ᱧᱩᱭ ᱞᱟᱹᱜᱤᱫ ᱱᱟᱦᱟᱜ᱾ ଟ୍ରାକ୍ଟର ବାଲା ପଳେଇ ଆସ ବେ। ᱛᱚ ᱧᱮᱞᱮᱭᱟᱵᱚᱱ ᱯᱩᱨᱟᱹ᱾ ᱟᱭ, ᱟᱭ᱾ ᱟᱨᱦᱚᱸ ᱱᱚᱛᱮ ᱜᱮ ᱵᱟᱹᱭ ᱵᱟᱹᱭ ᱛᱮ ᱟᱹᱪᱩᱨ ᱨᱩᱣᱟᱹᱲ ᱦᱮᱡ ᱮᱱᱟᱭ᱾ ᱯᱮ ᱧᱮᱞ ᱫᱟᱲᱮᱭᱟᱭ ᱠᱟᱱᱟ᱾ ᱟᱬᱜᱚᱱᱟ ᱪᱮᱫ ᱪᱚᱝ ᱥᱮ ᱚᱠᱟ ᱞᱮᱠᱟ ᱚᱱᱟ ᱞᱟᱛᱟᱨ᱾ ᱛᱚ ᱩᱱᱤ ᱦᱤᱡᱩᱜ ᱠᱟᱱᱟᱭ ᱱᱚᱛᱮ ᱜᱮ ᱱᱟᱦᱟᱜ ᱵᱟᱹᱭ ᱵᱟᱹᱭ ᱛᱮ᱾ ଠିକ୍ ମୋବାଇଲ ଭଲ ଦେଖାଯିବ ନା, ଖରାପ ୟା। ᱱᱚᱛᱮ ᱜᱮ ᱵᱟᱹᱭ ᱵᱟᱹᱭ ᱛᱮ ᱦᱤᱡᱩᱜ ᱠᱟᱱᱟᱭ᱾ ᱡᱚᱢ᱾ ᱡᱚᱢ᱾ ᱟᱨ ᱱᱚᱣᱟ ᱞᱟᱴᱟ ᱱᱟᱦᱟᱜ ᱦᱮᱡ ᱥᱮᱴᱮᱨ ᱤᱫᱤᱭᱮᱱᱟ᱾ ᱠᱟᱱᱟ, ᱚᱱᱮ ᱵᱟᱹᱫᱽ ᱨᱮ ᱱᱟᱦᱟᱜ ᱟᱬᱜᱚᱱ ᱠᱟᱱᱟ ᱱᱟᱦᱟᱜ, ᱟᱬᱜᱚ ᱤᱫᱤᱭᱮᱱᱟᱭ, ᱟᱬᱜᱚᱭᱮᱱᱟᱭ, ᱟᱬᱜᱚᱭᱮᱱᱟᱭ ᱚᱱᱟ ᱵᱟᱹᱫᱽ ᱨᱮ, ᱟᱬᱜᱚᱭᱮᱱᱟᱭ᱾ ᱦᱟᱹᱱᱤ ᱟᱬᱜᱚᱭᱮᱱᱟᱭ, ᱟᱬᱜᱚᱭᱮᱱᱟ, ᱵᱟᱹᱫᱽ ᱵᱟᱹᱫᱽ ᱛᱮ ᱛᱟᱲᱟᱢ ᱠᱮᱜᱼᱟᱭ ᱦᱟᱹᱛᱤ, ᱵᱟᱹᱫᱽ ᱵᱟᱹᱫᱽ ᱛᱮ ᱛᱟᱲᱟᱢ ᱠᱮᱜᱼᱟᱭ᱾ ଧାନ କିଆରୀରେ ପଶିଲା ହାତୀ। ᱵᱟᱹᱫᱽ ᱵᱟᱹᱫᱽ ᱛᱮ ᱛᱟᱲᱟᱢ ᱟᱠᱟᱜᱼᱟᱭ, ᱦᱩᱲᱩ ᱠᱚᱭ ᱞᱮᱵᱮᱫ ᱤᱫᱤᱭᱮᱜᱼᱟ, ᱯᱩᱨᱟᱹᱭ ᱞᱟᱯᱟ ᱞᱩᱸᱰᱟᱹ ᱤᱫᱤᱭᱮᱜᱼᱟ᱾ ᱯᱩᱨᱟᱹ ᱦᱩᱲᱩ ᱠᱚ ᱯᱩᱨᱟᱹᱭ ᱱᱚᱥᱴᱚ ᱤᱫᱤᱭᱮᱫᱼᱟ ᱩᱱᱤ, ᱯᱮ ᱧᱮᱞ ᱫᱟᱲᱮᱭᱟᱭ ᱠᱟᱱᱟ᱾ ᱯᱩᱨᱟᱹ ᱡᱚᱢ ᱠᱮᱜᱼᱟᱭ, ᱡᱚᱢᱮᱜᱼᱟᱭ, ᱟᱨᱦᱚᱸ ᱞᱮᱵᱮᱫ ᱞᱟᱯᱟ ᱞᱩᱸᱰᱟᱹ ᱤᱫᱤᱭᱮᱜᱼᱟᱭ᱾ ᱫᱚ ᱟᱹᱰᱤ ᱵᱚᱛᱚᱨ ᱜᱮ, ᱯᱩᱨᱟᱹ ᱦᱩᱲᱩ ᱠᱚᱫᱚ ᱯᱩᱨᱟᱹ ᱱᱚᱥᱴᱚ ᱛᱟᱵᱟ ᱤᱫᱤ ᱠᱮᱜᱼᱟ ᱱᱤ᱾ ᱛᱚ ᱠᱚ ᱧᱮᱞ ᱫᱟᱲᱮᱭᱟᱭ ᱠᱟᱱᱟ, ᱯᱩᱨᱟᱹ ᱚᱱᱮ ᱦᱩᱲᱩ ᱠᱚᱭ ᱥᱟᱵ ᱟᱠᱟᱜᱼᱟᱭ ᱟᱨ ᱱᱟᱦᱟᱜ ᱮ ᱡᱚᱢ ᱤᱫᱤᱭᱮᱜᱼᱟ ᱟᱨ ᱮ ᱛᱟᱲᱟᱢ ᱟᱠᱟᱜᱼᱟ ᱱᱟᱦᱟᱜ᱾ ᱛᱚ ᱩᱱᱤ ᱫᱚ ᱱᱟᱦᱟᱜ ᱟᱨᱦᱚᱸ ᱢᱟᱲᱟᱝ ᱥᱮᱱ ᱢᱚᱦᱰᱟ ᱤᱫᱤᱭᱮᱱᱟ᱾ ᱧᱮᱞ ᱫᱟᱲᱮᱭᱟᱜ ᱠᱟᱱᱟ ᱯᱮ ᱩᱱᱤ ᱦᱟᱹᱛᱤ ᱪᱮᱫ ᱮ ᱪᱤᱠᱟᱹᱭᱮᱫᱼᱟ ᱚᱸᱰᱮ, ᱪᱮᱫ ᱮ ᱪᱤᱠᱟᱹᱭᱮᱫᱼᱟ? ᱚᱱᱟ ᱜᱟᱹᱰᱭᱟᱹ ᱥᱮᱱ ᱱᱟᱦᱟᱜ ᱮ ᱨᱟᱠᱟᱵ ᱤᱫᱤᱭᱮᱱᱟ, ᱜᱟᱹᱰᱭᱟᱹ ᱥᱮᱱ ᱮ ᱨᱟᱠᱟᱵ ᱤᱫᱤᱭᱮᱱᱟ ᱱᱟᱦᱟᱜ᱾ ᱛᱚ ᱜᱟᱹᱰᱭᱟᱹ ᱜᱟᱹᱰᱭᱟᱹ ᱛᱮ ᱛᱟᱲᱟᱢ ᱟᱠᱟᱜᱼᱟᱭ᱾ ᱛᱚ ᱚᱸᱰᱮ ᱪᱮᱫ ᱪᱚᱝ ᱱᱟᱦᱟᱜ ᱫᱟᱜ ᱮ ᱧᱩᱭᱟ ᱪᱮᱫ ᱪᱚᱝ ᱚᱱᱟ ᱜᱟᱹᱰᱭᱟᱹ ᱨᱮ᱾ ᱦᱳᱭ, ᱪᱮᱫ ᱪᱚᱝ ᱚᱱᱟ ᱫᱟᱜ ᱮ ᱟᱬᱜᱚᱭᱮᱱᱟ ᱱᱟᱦᱟᱜ, ᱫᱟᱜ ᱚᱸᱰᱮ ᱫᱟᱜ ᱮ, ᱡᱮᱦᱮᱛᱩ ᱜᱟᱹᱰᱭᱟᱹ ᱠᱟᱱᱟ, ᱫᱟᱜ ᱮ ᱧᱩ ᱛᱮᱛᱟᱝ ᱠᱟᱫᱮᱭᱟ᱾ ᱚᱸᱰᱮ ᱪᱮᱫ ᱪᱚ ᱫᱟᱜ ᱮ ᱧᱩ ᱧᱚᱜᱟ᱾ ଆର ଗଠଟା କେଠି ଅଛି, ସେଇ ବନ୍ଧ ଆଡ଼େ ଅଛି। ହଁ, ଖାଦ୍ୟ ବି ପାଖରେ ଅଛି ନା ତାଙ୍କର। ᱦᱚᱲ ᱫᱚ ᱱᱟᱦᱟᱜ ᱯᱩᱨᱟᱹ ᱥᱚᱭ ᱥᱚᱭ ᱨᱮᱠᱚ ᱜᱮᱫᱟᱨᱤᱝ ᱠᱟᱱᱟ᱾ ᱱᱩᱠᱩ ᱯᱮ ᱧᱮᱞ ᱫᱟᱲᱮᱭᱟᱜ ᱠᱟᱱᱟ, ᱯᱩᱨᱟᱹ ᱦᱚᱲ ᱠᱚ ᱯᱮᱨᱮᱡ ᱟᱠᱟᱱᱟ᱾ ᱱᱚᱣᱟ ᱫᱚ ᱦᱟᱸᱜ ᱠᱮᱱᱟᱞ ᱨᱮ ᱱᱟᱦᱟᱜ, ᱠᱮᱱᱟᱞ ᱨᱮ ᱦᱚᱲ ᱢᱮᱱᱟᱜ ᱠᱚᱣᱟ ᱱᱟᱦᱟᱜ ᱯᱩᱨᱟᱹ ᱠᱚ᱾ ᱩᱱᱤ ᱦᱟᱹᱛᱤ ᱫᱚ ᱵᱟᱹᱫᱽ ᱨᱮ ᱢᱮᱱᱟᱭᱟ, ᱦᱚᱲ ᱫᱚ ᱠᱮᱱᱟᱞ ᱪᱚᱴ ᱨᱮ ᱦᱟᱸᱜ ᱢᱮᱱᱟᱜ ᱠᱚᱣᱟ, ᱯᱩᱨᱟᱹ ᱠᱚ ᱯᱮᱨᱮᱡ ᱪᱟᱵᱟ ᱟᱠᱟᱱᱟ᱾ ᱱᱩᱠᱩ ᱯᱮ ᱧᱮᱞ ᱫᱟᱲᱮᱭᱟᱜ ᱠᱟᱱᱟ, ᱦᱟᱹᱛᱤ ᱧᱮᱞ ᱞᱟᱹᱜᱤᱫ ᱱᱟᱦᱟᱜ ᱯᱩᱨᱟᱹ᱾ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱦᱟᱹᱛᱤ ᱧᱮᱞ ᱞᱟᱹᱜᱤᱫ ᱯᱩᱨᱟᱹ ᱠᱚ ᱯᱮᱨᱮᱡ ᱪᱟᱵᱟ ᱟᱠᱟᱱᱟ ᱦᱚᱲ᱾ ᱱᱩᱠᱩ ᱛᱚᱨᱟ ᱯᱩᱨᱟᱹ ᱛᱤᱱ ᱰᱷᱮᱨ ᱦᱚᱲ ᱯᱮ ᱧᱮᱞ ᱫᱟᱲᱮᱭᱟᱠᱚ ᱠᱟᱱᱟ ᱠᱤᱭᱟ᱾ ᱛᱚ ᱦᱟᱹᱛᱤ ᱫᱚ ᱱᱟᱦᱟᱜ ᱫᱟᱜ ᱮ ᱧᱩᱭᱮᱫᱼᱟ, ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱧᱩᱭᱮᱫᱼᱟ᱾ ᱢᱟᱱᱮ ᱜᱟᱹᱰᱭᱟᱹ ᱨᱮ ᱥᱩᱸᱰᱮ ᱪᱟᱹᱰᱩᱭᱮᱫ ᱛᱟᱭ ᱛᱮ ᱚᱠᱟ ᱞᱮᱠᱟ ᱧᱩᱭᱮᱫᱼᱟ, ᱫᱟᱜ ᱱᱟᱦᱟᱜ ᱮ ᱧᱩᱭᱮᱫᱼᱟ, ᱱᱚᱣᱟ ᱫᱚ ᱧᱮᱞ ᱫᱟᱲᱮᱭᱟᱭ ᱠᱟᱱᱟ᱾ ᱫᱟᱜ ᱮ ᱧᱩᱭᱮᱫᱼᱟ ᱱᱟᱦᱟᱜ ᱱᱩᱭ ᱫᱚ᱾ ᱟᱨ ᱱᱩᱠᱩ ᱱᱟᱦᱟᱜ ᱚᱠᱚᱭ ᱱᱟᱦᱟᱜ ᱵᱤᱸᱰᱟᱹ ᱠᱚ ᱜᱚᱜᱮᱫ ᱛᱟᱦᱮᱸᱫ, ᱩᱱᱠᱩ ᱫᱚ ᱱᱟᱦᱟᱜ ᱦᱟᱹᱱᱠᱩ ᱵᱚᱛᱚᱨ ᱛᱮᱠᱚ ᱫᱟᱹᱲ ᱠᱟᱜᱼᱟ᱾ ᱦᱟᱹᱱᱠᱩ ᱯᱮ ᱧᱮᱞ ᱫᱟᱲᱮᱭᱟᱠᱚ ᱠᱟᱱ ᱜᱮᱭᱟ, ᱦᱟᱹᱱᱠᱩ ᱛᱟᱨᱟ ᱵᱟᱹᱫᱽ ᱨᱮ ᱱᱟᱦᱟᱜ ᱠᱚ, ᱚᱱᱟ ᱵᱟᱹᱫᱽ ᱨᱮᱱᱟᱜ ᱥᱩᱨ ᱨᱮᱱᱟᱜ ᱵᱟᱹᱫᱽ ᱨᱮᱱᱟᱜ ᱜᱮ ᱵᱤᱸᱰᱟᱹ ᱠᱚ ᱜᱚᱜᱮᱫ ᱛᱟᱦᱮᱸᱫ᱾ ᱩᱱᱠᱩ ᱫᱚᱠᱚ ᱚᱱᱟ ᱢᱟᱨᱟᱲ ᱠᱚ ᱥᱟᱵ ᱠᱟᱛᱮ ᱠᱚ ᱛᱤᱸᱜᱩ ᱟᱠᱟᱱᱟ ᱱᱟᱦᱟᱜ᱾ ᱱᱩᱠᱩ ᱯᱮ ᱧᱮᱞ ᱫᱟᱲᱮᱭᱟᱠᱚ ᱠᱟᱱᱟ, ᱚᱱᱛᱮ ᱠᱷᱚᱱ ᱠᱚ ᱠᱚᱭᱚᱜ ᱟᱠᱟᱜᱼᱟ᱾ ᱟᱨ ᱢᱟᱱᱮ ᱚᱱᱟ ᱥᱩᱨ ᱨᱮᱱᱟᱜ ᱵᱟᱹᱫᱽ ᱠᱷᱚᱱ ᱜᱮ ᱩᱱᱠᱩ ᱫᱚ ᱵᱤᱸᱰᱟᱹ ᱱᱟᱦᱟᱜ ᱠᱚ ᱜᱚᱜ ᱤᱫᱤᱭᱮᱫ ᱛᱟᱦᱮᱸᱫ᱾ ᱦᱟᱹᱛᱤ ᱫᱚ ᱱᱟᱦᱟᱜ ᱩᱱᱤ ᱨᱟᱠᱟᱵ ᱮᱱᱟᱭ᱾ ᱛᱚ ᱨᱟᱠᱟᱵ ᱠᱟᱛᱮ ᱚᱠᱟ ᱥᱮᱱᱮ ᱪᱟᱞᱟᱜ ᱠᱟᱱᱟ? ᱯᱩᱨᱟᱹ ᱦᱟᱱᱛᱮ ᱜᱮ ᱱᱟᱦᱟᱜ ᱢᱚᱦᱰᱟ ᱟᱠᱟᱱᱟ᱾ ᱚᱱᱛᱮ ᱫᱚ ᱱᱟᱦᱟᱜ ᱟᱞᱮᱭᱟᱜ ᱵᱟᱹᱫᱽ ᱢᱮᱱᱟᱜᱼᱟ, ᱯᱟᱞᱮ ᱟᱞᱮᱭᱟᱜ ᱦᱩᱲᱩ ᱠᱚ ᱱᱟᱦᱟᱜ ᱮ ᱡᱚᱢᱟ ᱥᱮ ᱚᱠᱟ ᱞᱮᱠᱟ ᱵᱟᱝ ᱞᱟᱹᱭᱩᱜ ᱠᱟᱱᱟ᱾ ᱚᱱᱟ ᱫᱚ ᱱᱟᱦᱟᱜ ᱪᱟᱸᱫᱚ ᱵᱚᱸᱜᱟ ᱜᱮ ᱵᱟᱲᱟᱭᱟ᱾ ᱛᱚ ᱚᱱᱛᱮ ᱜᱮ ᱱᱟᱦᱟᱜ ᱢᱚᱦᱰᱟ ᱟᱠᱟᱱᱟ᱾ ᱛᱚ ᱟᱞᱮᱭᱟᱜ ᱵᱟᱹᱫᱽ ᱱᱟᱦᱟᱜ ᱚᱱᱛᱮ ᱨᱮ ᱢᱮᱱᱟᱜᱼᱟ᱾ ᱟᱞᱮᱭᱟᱜ ᱵᱟᱹᱫᱽ ᱫᱚ ᱱᱟᱦᱟᱜ ᱦᱟᱱᱮ ᱛᱟᱨᱟ ᱡᱟᱦᱟᱸ ᱡᱮ ᱱᱟᱦᱟᱜ ᱵᱟᱝ ᱤᱨ ᱟᱠᱟᱱᱟ, ᱟᱫᱷᱟ ᱢᱟᱫᱷᱟ ᱤᱨ ᱟᱠᱟᱱᱟ, ᱚᱱᱟ ᱠᱚᱜᱮ ᱟᱞᱮᱭᱟᱜ ᱵᱟᱹᱫᱽ ᱫᱚ ᱱᱟᱦᱟᱜ᱾ ᱛᱚ ᱛᱮᱦᱮᱧ ᱧᱤᱫᱟᱹ ᱫᱚ ᱱᱟᱦᱟᱜ ᱚᱸᱰᱮ ᱯᱩᱨᱟᱹ ᱟᱞᱮᱭᱟᱜ ᱵᱟᱹᱫᱽ ᱫᱚᱠᱚ ᱞᱟᱯᱟ ᱞᱩᱸᱰᱟᱹ ᱠᱟᱜᱼᱟ ᱦᱟᱱᱟ ᱫᱷᱟᱨᱮ ᱫᱷᱟᱨᱮ ᱛᱮ᱾ ᱛᱚ ᱵᱟᱲᱟᱭᱚᱜ ᱠᱟᱱᱟ ᱥᱟᱨᱮᱡ ᱛᱮᱫ ᱱᱟᱦᱟᱜ ᱛᱮᱦᱮᱧ ᱱᱩᱠᱩ ᱦᱟᱸᱜ ᱠᱚ ᱪᱟᱵᱟᱭᱟ, ᱪᱮᱫᱟᱜ ᱥᱮ ᱟᱹᱰᱤᱜᱟᱱ ᱜᱩᱴᱷᱩᱣᱟᱹ ᱦᱟᱹᱛᱤ ᱠᱟᱱᱟ ᱠᱚ, ᱢᱟᱱᱮ ᱦᱤᱥᱟᱹᱵ ᱛᱮᱦᱚᱸ ᱵᱟᱢ ᱦᱤᱥᱟᱹᱵ ᱪᱟᱵᱟ ᱫᱟᱲᱮᱭᱟᱠᱚ, ᱩᱱ ᱰᱷᱮᱨ ᱦᱟᱹᱛᱤ ᱠᱟᱱᱟ ᱠᱚ ᱱᱟᱦᱟᱜ᱾ ᱟᱨ ᱩᱱᱤ ᱯᱮ ᱧᱮᱞ ᱫᱟᱲᱮᱭᱟᱭ ᱠᱟᱱᱟ, ᱱᱤᱛ ᱢᱟ ᱚᱱᱟ ᱵᱟᱹᱫᱽ ᱨᱮ ᱱᱟᱦᱟᱜ ᱚᱸᱰᱮ ᱡᱚᱢ ᱢᱟᱭ ᱮᱛᱚᱦᱚᱵ ᱠᱮᱜᱼᱟ᱾ ᱚᱱᱮ ᱯᱮ ᱧᱮᱞ ᱫᱟᱲᱮᱭᱟᱭ ᱠᱟᱱᱟ, ᱯᱩᱨᱟᱹ ᱡᱚᱢ ᱢᱟᱭ ᱮᱛᱚᱦᱚᱵ ᱠᱮᱜᱼᱟ, ᱚᱱᱮ ᱯᱮ ᱧᱮᱞ ᱫᱟᱲᱮᱭᱟᱭ ᱠᱟᱱ ᱜᱮᱭᱟ᱾ ᱛᱚ ᱟᱨᱦᱚᱸ ᱱᱚᱝᱠᱟ ᱜᱮ ᱟᱨᱦᱚᱸ ᱛᱤᱱᱟᱹᱝ ᱱᱟᱦᱟᱜ ᱵᱤᱨ ᱨᱮ ᱢᱮᱱᱟᱜ ᱠᱚ ᱡᱷᱚᱛᱚ ᱠᱚ ᱟᱬᱜᱚᱱᱟ, ᱯᱩᱨᱟᱹ ᱠᱚ ᱡᱚᱢ ᱪᱟᱵᱟ ᱩᱛᱟᱹᱨᱟ ᱱᱟᱦᱟᱜ᱾ ᱪᱮᱫ ᱪᱚᱝ ᱛᱮᱦᱮᱧᱟᱜ ᱫᱚ ᱯᱚᱨᱚᱠᱚᱜ ᱠᱟᱱᱟ ᱵᱟᱹᱫᱽ ᱨᱮᱱᱟᱜ ᱦᱩᱲᱩ ᱫᱚ ᱱᱟᱦᱟᱜ᱾ ᱦᱟᱹᱛᱤ ᱧᱮᱞ ᱞᱟᱹᱜᱤᱫ ᱱᱟᱦᱟᱜ ᱦᱚᱲ ᱫᱚ ᱱᱩᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱠᱚ ᱥᱚᱭ ᱥᱚᱭ ᱨᱮᱠᱚ ᱯᱮᱨᱮᱡ ᱟᱠᱟᱱᱟ, ᱯᱩᱨᱟᱹ ᱱᱚᱜᱼᱚᱭ ᱱᱚᱝᱠᱟ ᱛᱮᱯᱮ ᱧᱮᱞ ᱫᱟᱲᱮᱭᱟᱠᱚ ᱠᱟᱱᱟ᱾ ᱛᱚ ᱛᱤᱱ ᱰᱷᱮᱨ ᱠᱚ ᱦᱚᱲ ᱠᱚ ᱡᱟᱣᱨᱟ ᱟᱠᱟᱱᱟ, ᱦᱟᱹᱛᱤ ᱧᱮᱞ ᱠᱚᱵᱚᱱ ᱧᱮᱞ ᱧᱚᱜ ᱠᱚᱣᱟ ᱵᱚᱱ᱾ ᱛᱚ ᱛᱤᱱ ᱰᱷᱮᱨ ᱦᱚᱲ ᱠᱚ ᱡᱟᱣᱨᱟ ᱟᱠᱟᱱᱟ, ᱧᱮᱞ ᱧᱚᱜ ᱠᱟᱱ ᱯᱮ ᱱᱩᱠᱩ ᱛᱟᱨᱟ᱾ ᱱᱩᱠᱩ ᱛᱟᱨᱟ ᱯᱩᱨᱟᱹ ᱦᱚᱲ ᱠᱚ ᱯᱮᱨᱮᱡ ᱟᱠᱟᱱᱟ, ᱯᱩᱨᱟᱹ ᱠᱮᱱᱟᱞ ᱠᱮᱱᱟᱞ ᱛᱮ ᱦᱟᱸᱜ ᱠᱚ ᱛᱤᱸᱜᱩ ᱟᱠᱟᱱᱟ ᱱᱟᱦᱟᱜ᱾ ᱱᱚᱣᱟ ᱫᱚ ᱠᱮᱱᱟᱞ ᱠᱟᱱᱟ ᱱᱟᱦᱟᱜ, ᱠᱮᱱᱟᱞ ᱥᱚᱲᱚᱠ ᱠᱟᱱᱟ ᱱᱟᱦᱟᱜ, ᱯᱮ ᱧᱮᱞ ᱫᱟᱲᱮᱭᱟᱜ ᱠᱟᱱᱟ᱾ ᱧᱮᱞ ᱫᱟᱲᱮᱭᱟᱠᱚ ᱠᱟᱱᱟ ᱯᱮ, ᱦᱚᱲ ᱜᱮ ᱦᱟᱸᱜ ᱯᱩᱨᱟᱹ ᱦᱟᱹᱛᱤ ᱧᱮᱞ ᱞᱟᱹᱜᱤᱫ ᱠᱚ ᱯᱮᱨᱮᱡ ᱪᱟᱵᱟ ᱟᱠᱟᱱᱟ᱾ ᱟᱨᱦᱚᱸ ᱠᱚ ᱦᱤᱡᱩᱜ ᱠᱟᱱᱟ, ᱥᱚᱭ ᱥᱚᱭ ᱨᱮ ᱦᱚᱲ ᱦᱟᱸᱜ ᱠᱚ ᱯᱩᱨᱟᱹ ᱠᱚ ᱯᱮᱨᱮᱡ ᱪᱟᱵᱟ ᱟᱠᱟᱱᱟ, ᱟᱨ ᱠᱚ ᱦᱤᱡᱩᱜ ᱠᱟᱱᱟ᱾ ᱛᱮᱬᱩ ᱩᱱᱠᱩ ᱦᱚᱲ ᱫᱚ ᱡᱷᱚᱛᱚ ᱫᱚ ᱦᱟᱸᱜ ᱵᱟᱹᱧ ᱫᱮᱠᱷᱟᱣ ᱟᱯᱮ ᱠᱟᱱᱟ, ᱡᱟᱦᱟᱸ ᱠᱚ ᱦᱤᱡᱩᱜ ᱠᱟᱱᱟ ᱦᱟᱸᱜ᱾ ᱛᱚ ᱦᱟᱹᱛᱤ ᱜᱮᱵᱚᱱ ᱧᱮᱞᱮᱭᱟ᱾ ᱪᱮᱫ ᱮ ᱪᱤᱠᱟᱹᱭᱮᱫᱼᱟ ᱱᱟᱦᱟᱜ? ᱚᱱᱟ ᱯᱤᱠᱚᱯ ᱛᱮ ᱟᱨᱦᱚᱸ ᱠᱚ ᱦᱮᱡ ᱮᱱᱟ ᱦᱟᱹᱛᱤ ᱧᱮᱞ ᱱᱟᱦᱟᱜ᱾ ᱱᱩᱠᱩ ᱯᱮ ᱧᱮᱞ ᱫᱟᱲᱮᱭᱟᱜ ᱠᱟᱱᱟ, ᱱᱩᱠᱩ ᱯᱩᱬᱤ ᱯᱤᱠᱚᱯ ᱛᱮ ᱟᱨ ᱦᱟᱹᱛᱤ ᱧᱮᱞ ᱠᱚ ᱦᱮᱡ ᱮᱱᱟ᱾ ᱛᱚ ᱱᱩᱭ ᱯᱮ ᱧᱮᱞ ᱫᱟᱲᱮᱭᱟᱭ ᱠᱟᱱᱟ, ᱦᱟᱹᱛᱤ ᱡᱳᱨᱥᱳᱨ ᱡᱚᱢᱮ ᱪᱷᱩᱴᱟᱹᱣ ᱟᱠᱟᱱᱟ᱾ ᱟᱨ ᱡᱚᱢ ᱦᱚᱸᱭ ᱡᱚᱢᱮᱜᱼᱟ, ᱟᱨᱦᱚᱸ ᱚᱱᱟ ᱠᱚᱛᱮ ᱟᱨᱦᱚᱸ ᱟᱡ ᱦᱚᱲᱢᱚᱭ ᱫᱟᱞᱚᱜ ᱠᱟᱱᱟ, ᱢᱟᱱᱮ ᱥᱤᱠᱲᱤᱡ ᱠᱚ, ᱨᱚ ᱠᱚ, ᱪᱤᱞᱤ ᱠᱚ, ᱩᱱᱠᱩ ᱠᱚ ᱞᱟᱜᱟᱭᱮᱫ ᱠᱚᱣᱟ ᱱᱩᱠᱩ ᱱᱟᱦᱟᱜ᱾ ᱛᱚ ᱟᱹᱰᱤ ᱡᱳᱨ ᱡᱚᱢᱮ ᱪᱷᱩᱴᱟᱹᱣ ᱟᱠᱟᱱᱟ᱾ ᱛᱚ ᱱᱚᱜᱼᱚ ᱱᱚᱣᱟ ᱥᱟᱰᱮ ᱯᱮ ᱟᱸᱡᱚᱢᱮᱜᱼᱟ ᱱᱟᱦᱟᱜ, ᱱᱚᱜᱼᱚ ᱱᱚᱣᱟ ᱛᱮ ᱥᱟᱰᱮ ᱦᱩᱭᱩᱜ ᱠᱟᱱᱟ ᱱᱟᱦᱟᱜ᱾ ᱱᱚᱜᱼᱚ ᱱᱚᱣᱟ ᱛᱮ ᱥᱟᱰᱮ ᱠᱟᱛᱮ ᱱᱟᱦᱟᱜ ᱩᱱᱤ ᱦᱟᱹᱛᱤ ᱫᱚ ᱯᱩᱨᱟᱹ ᱞᱟᱜᱟ ᱨᱟᱠᱟᱵ ᱦᱩᱭᱱᱟ ᱦᱟᱹᱱᱤ ᱛᱚᱨᱟ᱾ ᱯᱮ ᱧᱮᱞ ᱫᱟᱲᱮᱭᱟᱭ ᱠᱟᱱᱟ ᱯᱩᱨᱟᱹ᱾ ᱦᱟᱹᱱᱤ ᱦᱟᱱᱛᱮ ᱞᱟᱜᱟ ᱨᱟᱠᱟᱵ ᱦᱩᱭᱱᱟ ᱱᱟᱦᱟᱜ ᱚᱱᱟ ᱥᱟᱰᱮ ᱢᱟᱫᱽᱫᱷᱚᱢ ᱛᱮ ᱱᱟᱦᱟᱜ᱾ ᱛᱚ ᱟᱨᱦᱚᱸ ᱚᱠᱟ ᱥᱮᱫ ᱱᱟᱦᱟᱜ ᱱᱚᱣᱟ ᱞᱟᱴᱟ ᱠᱚᱨᱮ ᱱᱟᱦᱟᱜ ᱢᱮᱱᱟᱜ ᱠᱚᱜᱮᱭᱟ, ᱚᱱᱟ ᱵᱟᱝ ᱞᱟᱹᱭᱩᱜ ᱠᱟᱱᱟ᱾ ᱛᱚ ᱱᱩᱭ ᱫᱚ ᱦᱟᱸᱜ ᱞᱟᱜᱟ ᱨᱟᱠᱟᱵ ᱦᱩᱭ ᱠᱟᱱᱟ ᱱᱟᱦᱟᱜ᱾ ᱛᱚ ᱱᱩᱭ ᱫᱚ ᱟᱨᱦᱚᱸ ᱱᱚᱣᱟ ᱞᱟᱜᱟ ᱢᱟᱞᱮ ᱞᱟᱜᱟ ᱨᱟᱠᱟᱵ ᱠᱮᱫᱟ, ᱟᱨᱦᱚᱸ ᱵᱟᱹᱫᱽ ᱥᱮᱱ ᱜᱮ ᱱᱟᱦᱟᱜ ᱟᱬᱜᱚ ᱤᱫᱤᱜ ᱠᱟᱱᱟ ᱱᱟᱦᱟᱜ᱾ ᱛᱚ ᱧᱮᱞ ᱫᱟᱲᱮᱭᱟᱭ ᱠᱟᱱᱟ᱾ ᱯᱮ ᱧᱮᱞ ᱫᱟᱲᱮᱭᱟᱭ ᱠᱟᱱᱟ, ᱯᱩᱨᱟᱹ ᱛᱤᱸᱜᱩ ᱛᱷᱤᱨ ᱜᱚᱫ ᱮᱱᱟ ᱱᱚᱰᱮ ᱱᱟᱦᱟᱜ᱾ ᱯᱩᱨᱟᱹ ᱵᱟᱹᱭ ᱵᱟᱹᱭ ᱛᱮ ᱨᱟᱠᱟᱵ ᱤᱫᱤᱭᱮᱱᱟ ᱱᱟᱦᱟᱜ᱾ ᱚᱱᱮ ᱦᱟᱱᱛᱮ ᱨᱮ ᱥᱟᱭᱨᱚᱱ ᱵᱟᱡᱟᱣ ᱦᱩᱭᱩᱜ ᱠᱟᱱᱟ, ᱯᱮ ᱧᱮᱞ ᱫᱟᱲᱮᱭᱟᱭ ᱠᱟᱱᱟ᱾ ᱩᱱᱠᱩ ᱱᱟᱦᱟᱜ ᱚᱱᱟ ᱥᱟᱭᱨᱚᱱᱮ ᱵᱟᱡᱟᱣᱮᱫᱼᱟ, ᱚᱱᱟ ᱠᱷᱟᱹᱛᱤᱨ ᱱᱟᱦᱟᱜ ᱩᱱᱤ ᱦᱟᱹᱛᱤ ᱫᱚ ᱵᱟᱹᱭ ᱵᱟᱹᱭ ᱛᱮ ᱱᱟᱦᱟᱜ ᱮ ᱨᱟᱠᱟᱵ ᱤᱫᱤᱜ ᱠᱟᱱᱟ ᱩᱱᱤ᱾ ᱛᱚ ᱦᱟᱹᱱᱤ ᱵᱟᱹᱭ ᱵᱟᱹᱭ ᱛᱮ ᱱᱟᱦᱟᱜ ᱦᱟᱱᱛᱮ ᱢᱚᱦᱰᱟ ᱤᱫᱤ ᱠᱮᱫᱮᱭᱟᱞᱮ ᱱᱟᱦᱟᱜ᱾ ᱵᱟᱹᱭ ᱵᱟᱹᱭ ᱛᱮᱞᱮ ᱞᱟᱜᱟ ᱨᱟᱠᱟᱵ ᱤᱫᱤ ᱠᱟᱫᱮᱭᱟ ᱱᱟᱦᱟᱜ ᱩᱱᱤ ᱫᱚ᱾ ᱛᱚ ᱚᱠᱟ ᱥᱮᱱᱮ ᱪᱟᱞᱟᱜ ᱠᱟᱱᱟ? ᱛᱚ ᱛᱮᱦᱮᱧ ᱧᱤᱫᱟᱹ ᱫᱚ ᱚᱱᱟ ᱪᱚᱴ ᱨᱮ ᱡᱟᱦᱟᱸ ᱵᱟᱹᱫᱽ ᱢᱮᱱᱟᱜᱼᱟ ᱱᱟᱦᱟᱜ, ᱚᱱᱟ ᱦᱩᱲᱩ ᱠᱚᱫᱚ ᱚᱱᱟ ᱫᱚ ᱯᱩᱨᱟᱹ ᱡᱚᱢ ᱪᱟᱵᱟ ᱟᱠᱟᱜᱼᱟ ᱠᱚ ᱱᱟᱦᱟᱜ᱾ ᱛᱚ ᱦᱟᱹᱱᱤ ᱛᱟᱨᱟ ᱦᱟᱹᱛᱤ ᱛᱟᱲᱟᱢ ᱟᱠᱟᱫᱼᱟᱭ, ᱚᱠᱟ ᱥᱮᱱᱮ ᱢᱚᱦᱰᱟ ᱠᱟᱱᱟ ᱵᱚᱱ ᱧᱮᱞᱮᱭᱟ᱾ ᱦᱟᱹᱱᱤ ᱡᱚᱢ ᱤᱫᱤᱭᱮᱫᱼᱟ ᱪᱮᱫ ᱠᱚ ᱟᱨᱮ ᱛᱟᱲᱟᱢ ᱟᱠᱟᱫᱼᱟ᱾ ᱩᱱᱤ ᱦᱟᱹᱛᱤ ᱫᱚ ᱚᱱᱟ ᱥᱟᱭᱨᱚᱱ ᱟᱸᱡᱚᱢ ᱛᱮ ᱱᱟᱦᱟᱜ ᱱᱚᱛᱮ ᱜᱮ ᱱᱟᱦᱟᱜ ᱱᱩᱭ ᱫᱚ ᱟᱨᱦᱚᱸ ᱴᱮᱲᱦᱟ ᱦᱤᱡᱩᱜ ᱠᱟᱱᱟ᱾ ᱢᱟᱱᱮ ᱟᱹᱰᱤ ᱫᱷᱤᱫᱽᱨᱤᱴ ᱦᱟᱹᱛᱤ ᱠᱟᱱᱟᱭ ᱱᱩᱭ ᱫᱚ ᱱᱟᱦᱟᱜ᱾ ᱵᱟᱭ ᱵᱟᱛᱟᱣᱮᱜᱼᱟ, ᱵᱟᱭ ᱵᱟᱛᱟᱣᱮᱜᱼᱟ, ᱱᱚᱛᱮ ᱜᱮ ᱴᱷᱮᱞᱟᱣ ᱦᱤᱡᱩᱜ ᱠᱟᱱᱟᱭ᱾ ᱱᱩᱭ ᱫᱚ ᱱᱟᱦᱟᱜ ᱢᱟᱱᱮ ᱵᱟᱹᱭ ᱵᱟᱹᱭ ᱛᱮ ᱞᱟᱜᱟᱭ ᱠᱟᱱᱟ, ᱟᱨᱦᱚᱸ ᱱᱚᱛᱮ ᱦᱤᱡᱩᱜ ᱠᱟᱱᱟ, ᱟᱨᱦᱚᱸ ᱦᱟᱱᱛᱮ ᱥᱮᱱ ᱨᱩᱣᱟᱹᱲᱚᱜ ᱠᱟᱱᱟᱭ᱾ ଯାଅ, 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 ଉଠ। ଉଠ, ଉଠ। ଉଠ, ଉଠ। ଉଠ, ଉଠ। ᱛᱚ ᱛᱤᱸᱜᱩ ᱛᱷᱤᱨ ᱟᱠᱟᱱᱟ ᱱᱟᱦᱟᱜ ᱱᱤᱛᱚᱜ ᱫᱚ᱾ ᱦᱩᱲᱩ ᱵᱤᱸᱰᱟᱹ ᱫᱚ ᱱᱟᱦᱟᱜ ᱩᱱᱤ ᱡᱚᱢᱮ ᱪᱷᱩᱴᱟᱹᱣ ᱟᱠᱟᱱᱟ ᱱᱟᱦᱟᱜ᱾ ᱛᱚ ᱡᱚᱢ ᱜᱮᱭᱟᱭ, ᱦᱩᱲᱩ ᱵᱤᱸᱰᱟᱹ ᱫᱚ ᱵᱟᱭ ᱵᱟᱛᱟᱣ ᱜᱮᱭᱟ, ᱡᱟᱦᱟᱸ ᱯᱚᱨᱚᱠᱚᱜ ᱠᱟᱱᱟ ᱱᱩᱭ ᱫᱚ᱾ ᱡᱟᱦᱟᱸ ᱛᱤᱱᱟᱹᱝ ᱞᱟᱜᱟᱭ ᱠᱟᱱᱟ, ᱮᱱᱛᱮ ᱨᱮᱦᱚᱸ ᱵᱟᱭ ᱵᱟᱛᱟᱣ ᱜᱮᱭᱟ᱾ ପଳା, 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 ପଳା। ᱛᱚ ᱦᱩᱲᱩ ᱫᱚ ᱱᱟᱦᱟᱜ ᱡᱚᱢᱮᱫ ᱜᱮᱭᱟ, ᱯᱮ ᱧᱮᱞ ᱫᱟᱲᱮᱭᱟᱭ ᱠᱟᱱᱟ᱾ ᱛᱚ ᱦᱩᱲᱩᱭ ᱥᱟᱵ ᱟᱠᱟᱫᱼᱟ ᱟᱨᱮ ᱛᱷᱤᱨ ᱟᱠᱟᱱᱟ᱾ ᱦᱟᱯᱮ ᱥᱮ ᱪᱮᱫ ᱩᱭᱦᱟᱹᱨᱮᱜᱼᱟ ᱯᱟᱞᱮᱱᱚᱜ᱾ ସିଆଡ଼େ ଜୀବନ ଟୁଣା। ᱛᱚ ᱱᱩᱭ ᱫᱚ ᱮᱠᱪᱩᱭᱮᱞᱤ ᱫᱟᱸᱛᱟᱜ ᱮ ᱠᱚᱭᱚᱜ ᱟᱹᱪᱩᱨ ᱠᱮᱜᱼᱟ ᱱᱚᱛᱮ, ᱵᱟᱹᱭ ᱵᱟᱹᱭ ᱛᱮ ᱠᱚᱭᱚᱜ ᱟᱹᱪᱩᱨ ᱠᱮᱜᱼᱟ᱾ ᱱᱤᱛᱚᱜ ᱪᱮᱫ ᱮ ᱢᱚᱱᱮ ᱠᱟᱜᱼᱟ ᱦᱟᱯᱮ ᱥᱮ᱾ ᱱᱚᱛᱮ ᱵᱟᱹᱭ ᱵᱟᱹᱭ ᱛᱮ ᱠᱚᱭᱚᱜ ᱟᱹᱪᱩᱨ ᱠᱮᱫ ᱛᱮ ᱱᱚᱛᱮ ᱦᱤᱡᱩᱜ ᱠᱟᱱᱟᱭ᱾ ᱛᱚ ᱤᱧ ᱫᱚ ᱫᱟᱹᱲ ᱞᱟᱹᱜᱤᱫ ᱯᱩᱨᱟᱹ ᱨᱮᱰᱤ ᱢᱤᱱᱟᱹᱧᱟ, ᱯᱩᱨᱟᱹ ᱱᱚᱛᱮ ᱦᱟᱸᱜ ᱨᱮᱰᱤ ᱢᱤᱱᱟᱹᱧᱟ᱾ ᱱᱩᱭ ᱱᱟᱦᱟᱜ ᱱᱚᱛᱮ ᱫᱷᱟᱨᱟ ᱜᱮ ᱦᱟᱸᱜ ᱨᱟᱠᱟᱵ ᱦᱤᱡᱩᱜ ᱠᱟᱱᱟ᱾ ᱛᱚ ᱟᱹᱰᱤ ᱵᱚᱛᱚᱨ ᱜᱮ, ᱱᱚᱛᱮ ᱦᱮᱡ ᱮᱱᱠᱷᱟᱱ ᱵᱚᱛᱚᱨ ᱜᱮ ᱵᱩᱡᱷᱟᱹᱣ ᱮᱱᱟ, ᱯᱟᱞᱮ ᱠᱩᱫᱟᱹᱣᱟ ᱠᱤ᱾ ᱠᱚᱲᱟᱢ ᱠᱚ ᱟᱹᱰᱤ ᱠᱚ ᱞᱩᱠᱩᱫ ᱞᱩᱠᱩᱫ ᱜᱤᱧ ᱵᱩᱡᱷᱟᱹᱣ ᱜᱚᱫ ᱠᱮᱜᱼᱟ᱾ ᱛᱚ ᱚᱱᱟ ᱦᱩᱲᱩ ᱠᱚᱛᱮ ᱜᱮ ᱱᱟᱦᱟᱜ ᱫᱟᱞᱚᱜ ᱠᱟᱱᱟ ᱱᱟᱦᱟᱜ ᱱᱚᱜᱼᱚᱭ᱾ ᱛᱚ ᱟᱨᱦᱚᱸ ᱚᱱᱛᱮ ᱜᱮ ᱟᱹᱪᱩᱨᱚᱜᱼᱟ ᱪᱮᱫ ᱪᱚᱝ ᱚᱱᱟ᱾ ᱛᱚ ᱛᱮᱦᱮᱧ ᱧᱤᱫᱟᱹ ᱩᱱᱠᱩ ᱦᱟᱹᱛᱤ ᱜᱮ ᱱᱟᱦᱟᱜ ᱟᱞᱮᱭᱟᱜ ᱵᱟᱹᱫᱽ ᱪᱮᱫ ᱞᱮᱠᱟ ᱠᱚ ᱡᱚᱢ ᱟᱠᱟᱫ, ᱚᱱᱟ ᱠᱟᱹᱡ ᱧᱮᱞ ᱧᱚᱜ ᱦᱚᱪᱚ ᱯᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱯᱩᱨᱟᱹ ᱠᱚ ᱡᱚᱢ ᱟᱠᱟᱫᱼᱟ ᱟᱨ ᱠᱚ ᱞᱮᱵᱮᱫ ᱟᱠᱟᱫ ᱠᱚ, ᱞᱟᱯᱟ ᱞᱩᱸᱰᱟᱹ ᱟᱠᱟᱫᱼᱟ ᱠᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱞᱟᱯᱟ ᱞᱩᱸᱰᱟᱹ ᱟᱠᱟᱫᱼᱟ ᱠᱚ, ᱱᱚᱝᱠᱟᱛᱮ ᱱᱚᱝᱠᱟᱛᱮ ᱯᱩᱨᱟᱹ ᱚᱱᱟ ᱵᱷᱤᱛᱤᱨ ᱠᱚᱨᱮ ᱜᱚᱴᱟ ᱠᱚ ᱞᱟᱯᱟ ᱞᱩᱸᱰᱟᱹ ᱟᱠᱟᱫᱼᱟ᱾ ᱯᱩᱨᱟᱹ ᱦᱟᱱᱟ ᱪᱮᱛᱟᱱ ᱵᱟᱹᱫᱽ, ᱟᱨᱦᱚᱸ ᱱᱟᱦᱟ ᱱᱚᱣᱟ ᱵᱟᱹᱫᱽ ᱠᱚ ᱱᱚᱜᱼᱚᱭ ᱯᱩᱨᱟᱹ ᱠᱚ ᱡᱚᱢ ᱟᱠᱟᱫᱼᱟ ᱠᱚ, ᱞᱚᱠᱟ ᱟᱠᱟᱫᱼᱟ ᱠᱚ, ᱫᱮᱭᱟ ᱠᱚᱠᱚ ᱫᱟᱞ ᱟᱠᱟᱱᱟ, ᱦᱚᱲᱢᱚ ᱠᱚᱠᱚ ᱫᱟᱞ ᱟᱠᱟᱱᱟ, ᱯᱩᱨᱟᱹ ᱠᱚ ᱪᱷᱤᱛᱤ ᱯᱤᱛᱤ ᱪᱟᱵᱟ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱤᱨ ᱱᱟᱦᱟᱜ ᱱᱚᱜᱼᱚᱭ ᱱᱤᱛ ᱨᱮᱜᱮ ᱱᱟᱦᱟᱜ ᱚᱱᱟ ᱵᱟᱹᱫᱽ ᱨᱮᱜᱮ ᱱᱟᱦᱟᱜ ᱱᱚᱜᱼᱚᱭ ᱥᱮᱸᱜᱮᱞ ᱵᱚᱱ ᱡᱩᱞ ᱟᱠᱟᱫᱼᱟ ᱱᱟᱦᱟᱜ᱾ ᱡᱤᱢᱛᱤ ᱱᱚᱣᱟ ᱪᱮᱫ ᱞᱮᱠᱟᱨᱮ ᱧᱤᱫᱟᱹ ᱥᱟᱨᱟ ᱡᱩᱞᱩᱜ ᱢᱟ, ᱡᱤᱢᱛᱤ ᱦᱟᱹᱛᱤ ᱟᱞᱚ ᱠᱚ ᱦᱤᱡᱩᱜ ᱢᱟ, ᱚᱱᱟ ᱠᱷᱟᱹᱛᱤᱨ ᱱᱟᱦᱟᱜ ᱱᱚᱜᱼᱚᱭ ᱥᱮᱸᱜᱮᱞ ᱵᱚᱱ ᱡᱩᱞ ᱟᱠᱟᱫᱼᱟ ᱱᱟᱦᱟᱜ᱾ ᱟᱨ ᱚᱱᱮ ᱯᱮ ᱧᱮᱞ ᱫᱟᱲᱮᱭᱟᱜ ᱠᱟᱱᱟ, ᱯᱩᱨᱟᱹ ᱠᱚ ᱪᱷᱤᱛᱤ ᱵᱤᱛᱤ ᱟᱠᱟᱫᱼᱟ, ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱟᱨ ᱱᱚᱣᱟ ᱠᱚᱨᱮ, ᱟᱨ ᱱᱚᱜᱼᱚᱭ ᱠᱚ ᱡᱚᱢ ᱟᱠᱟᱫᱼᱟ ᱠᱚ, ᱞᱮᱵᱮᱫ ᱟᱠᱟᱫᱼᱟ ᱠᱚ, ᱯᱩᱨᱟᱹ ᱠᱚ ᱞᱟᱯᱟ ᱞᱩᱸᱰᱟᱹ ᱪᱟᱵᱟ ᱟᱠᱟᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱩᱨᱟᱹ ᱠᱚ ᱤᱭᱟᱹ ᱪᱟᱵᱟ ᱟᱠᱟᱫᱼᱟ, ᱱᱚᱜᱼᱚᱭ ᱯᱩᱨᱟᱹ ᱠᱚ ᱞᱚᱥᱚᱫ ᱟᱠᱟᱫᱼᱟ ᱠᱚ, ᱯᱩᱨᱟᱹ ᱱᱚᱥᱴᱚ, ᱢᱟᱱᱮ ᱯᱩᱨᱟᱹ ᱠᱚ ᱱᱚᱥᱴᱚ ᱟᱠᱟᱫᱼᱟ᱾ ᱚᱱᱮ ᱤᱡ ᱠᱚᱯᱮ ᱧᱮᱞ ᱫᱟᱲᱮᱭᱟᱜ ᱠᱟᱱ ᱜᱮᱭᱟ, ᱚᱱᱮᱠ ᱛᱟᱨᱟ ᱚᱱᱮ ᱤᱡ ᱠᱚ, ᱦᱟᱹᱛᱤ ᱤᱡ ᱠᱚ, ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱧᱮᱞ ᱧᱚᱜ ᱛᱟᱵᱚᱱ ᱯᱮ᱾ ᱦᱟᱹᱛᱤ ᱤᱡ ᱫᱚ ᱚᱱᱮ ᱚᱱᱠᱟ ᱧᱮᱞᱚᱜᱼᱟ᱾ ᱯᱩᱨᱟᱹ ᱱᱚᱜᱼᱚᱭ ᱯᱩᱨᱟᱹ ᱟᱞᱮᱭᱟᱜ ᱵᱟᱹᱫᱽ ᱠᱟᱱᱟ ᱦᱟᱸᱜ, ᱱᱚᱣᱟ ᱫᱚ ᱯᱩᱨᱟᱹ ᱠᱚ ᱱᱚᱥᱴᱚ ᱪᱟᱵᱟ ᱟᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱟᱨᱮ ᱠᱚᱠᱚ ᱚᱨ ᱛᱩᱫ ᱟᱠᱟᱜᱼᱟ, ᱱᱚᱜᱼᱚᱭ ᱫᱟᱨᱮ ᱠᱚ ᱱᱚᱜᱼᱚᱭ ᱛᱟᱨᱟ᱾ ᱱᱚᱜᱼᱚᱭ ᱛᱟᱨᱟ ᱯᱩᱨᱟᱹ ᱠᱚ ᱜᱩᱸᱰᱟᱹ ᱪᱟᱵᱟ ᱟᱠᱟᱜᱼᱟ᱾ ᱚᱱᱟ ᱦᱩᱲᱩ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ᱾ ᱱᱚᱣᱟ ᱫᱟᱛᱨᱚᱢ ᱠᱚᱞᱮ ᱥᱟᱵ ᱟᱠᱟᱫᱼᱟ ᱱᱚᱜᱼᱚᱭ᱾ ᱟᱪᱪᱷᱟ, ᱱᱚᱣᱟ ᱤᱡ ᱮᱢ ᱥᱟᱵ ᱟᱠᱟᱫ ᱫᱚ, ᱚᱱᱟ ᱪᱮᱫ ᱤᱡ ᱠᱟᱱᱟ ᱢᱟᱥᱮ ᱞᱟᱹᱭ ᱢᱮ? ᱚᱱᱟ ᱫᱚ ᱦᱟᱹᱛᱤ ᱤᱡ᱾ ᱦᱟᱹᱛᱤ ᱤᱡ ᱠᱟᱱᱟ ᱵᱟ? ᱪᱮᱫᱟᱜ ᱥᱮ ᱛᱮᱦᱮᱧ ᱧᱤᱫᱟᱹ ᱢᱟ ᱟᱵᱚᱨᱮᱱ, ᱢᱟᱱᱮ ᱟᱵᱚᱣᱟᱜ ᱵᱟᱹᱫᱽ ᱨᱮ ᱦᱟᱸᱜ ᱠᱚ ᱦᱟᱹᱛᱤ ᱠᱚ ᱞᱮᱵᱮᱫ ᱟᱠᱟᱜᱼᱟ, ᱯᱩᱨᱟᱹ ᱠᱚ ᱞᱟᱯᱟ ᱞᱩᱸᱰᱟᱹ ᱟᱠᱟᱫ ᱱᱚᱜᱼᱚᱭ᱾ ᱟᱨ ᱦᱩᱲᱩ ᱱᱚᱣᱟ ᱠᱚᱢᱟ ᱠᱚ ᱡᱚᱢ ᱪᱟᱵᱟ ᱠᱮᱫ ᱛᱟᱞᱮᱭᱟ, ᱟᱫᱚ ᱱᱤᱛᱚᱜ ᱫᱚ ᱪᱮᱫ ᱞᱮ ᱪᱤᱠᱟᱹᱭᱟ? ᱱᱚᱜᱼᱚ ᱱᱟ ᱦᱟᱹᱛᱤ ᱤᱡ ᱠᱚᱜᱮ ᱦᱟᱞᱟᱝ ᱤᱫᱤ ᱠᱟᱛᱮ ᱞᱮ ᱡᱚᱢᱟ᱾ ᱟᱨ ᱵᱟᱠᱷᱟᱱ ᱩᱯᱟᱹᱭ ᱵᱟᱹᱪᱩᱜ ᱟᱹᱱᱤᱡ᱾ ᱩᱯᱟᱹᱭ ᱵᱟᱹᱱᱩᱜ ᱟᱹᱱᱤᱡ᱾ ᱢᱟᱱᱮ ᱯᱩᱨᱟᱹ ᱟᱠᱚ ᱦᱩᱲᱩ ᱠᱚ ᱡᱚᱢ ᱠᱮᱫ, ᱟᱵᱚ ᱫᱚ ᱟᱠᱚᱣᱟᱜ ᱤᱡ ᱨᱮᱦᱚᱸ ᱵᱚᱱ ᱡᱚᱢᱟ ᱵᱟ? ᱦᱳᱭ᱾ ᱟᱨ ᱵᱟᱠᱷᱟᱱ ᱪᱮᱫ ᱮᱢ ᱪᱤᱠᱟᱹ ᱫᱟᱲᱮᱭᱟᱜᱼᱟ ᱱᱤᱛᱚᱜ ᱫᱚ? ᱟᱨ ᱦᱟᱹᱛᱤ ᱢᱟ ᱟᱵᱚ ᱢᱟ ᱡᱟᱦᱟᱸ ᱠᱚ ᱢᱟᱨᱟᱝᱟ ᱟᱨ ᱟᱵᱚ ᱢᱟ ᱦᱚᱲ ᱢᱟ ᱠᱟᱹᱴᱤᱡ ᱠᱟᱹᱴᱤᱡ ᱜᱮ, ᱩᱱᱠᱩ ᱜᱮᱢ ᱴᱷᱮᱞᱟᱣ ᱥᱟᱦᱟ ᱫᱟᱲᱮᱭᱟᱜᱼᱟ ᱥᱮᱢ ᱪᱤᱠᱟᱹ ᱫᱟᱲᱮᱭᱟᱜᱼᱟ? ᱠᱳᱱᱳ ᱩᱯᱟᱹᱭ ᱜᱮ ᱵᱟᱹᱪᱩᱜ ᱟᱹᱱᱤᱡ᱾ ᱟᱫᱚ ᱪᱮᱫ ᱮᱢ ᱪᱤᱠᱟᱹᱭᱟ? ᱟᱫᱚ ᱱᱚᱜᱼᱚ ᱱᱚᱝᱠᱟ ᱠᱚ ᱡᱚᱢ ᱪᱟᱵᱟ ᱠᱮᱫ ᱛᱟᱞᱮᱭᱟ ᱦᱩᱲᱩ ᱠᱚᱢᱟ, ᱟᱫᱚ ᱪᱮᱫ ᱞᱮ ᱡᱚᱢᱟ ᱟᱵᱚ ᱠᱚ? ᱟᱨ ᱪᱮᱫ, ᱱᱮᱥᱟᱜ ᱦᱩᱲᱩ ᱫᱚ ᱱᱚᱰᱮ ᱜᱮ ᱪᱟᱵᱟᱭᱮᱱᱟ, ᱦᱟᱹᱛᱤ ᱠᱚ ᱡᱚᱢ ᱪᱟᱵᱟ ᱠᱮᱫ ᱛᱟᱞᱮᱭᱟ᱾ ᱠᱚᱢᱮᱱᱴ ᱠᱟᱛᱮ ᱞᱟᱹᱭ ᱟᱞᱮ ᱯᱮ, ᱟᱞᱮ ᱪᱮᱫ ᱞᱮ ᱪᱤᱠᱟᱹᱭᱟ? ᱦᱩᱲᱩ ᱢᱟᱠᱚ ᱡᱚᱢ ᱪᱟᱵᱟ ᱠᱮᱫ ᱛᱟᱞᱮᱭᱟ᱾ ᱥᱚᱨᱠᱟᱨ ᱛᱚᱨᱚᱯ ᱠᱷᱚᱱ ᱜᱮ ᱪᱮᱫ ᱞᱮᱠᱟ ᱨᱮ ᱥᱩᱵᱤᱫᱷᱟ ᱠᱚᱞᱮ ᱧᱟᱢᱟ ᱠᱟᱹᱡ᱾ ᱦᱳᱭ, ᱞᱟᱹᱭ ᱧᱚᱜ ᱟᱞᱮ ᱯᱮ ᱵᱟᱥᱮ᱾ ᱦᱳᱭ᱾ ᱱᱚᱜᱼᱚᱭ ᱛᱟᱨᱟ ᱦᱟᱹᱛᱤ ᱠᱚᱠᱚ ᱞᱮᱵᱮᱫ ᱟᱠᱟᱫ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱠᱚ ᱞᱟᱯᱟ ᱞᱩᱸᱰᱟᱹ ᱪᱟᱵᱟ ᱟᱠᱟᱜᱼᱟ᱾ ᱯᱩᱨᱟᱹ ᱜᱚᱴᱟ ᱚᱱᱠᱟᱛᱮ ᱠᱚ ᱞᱟᱯᱟ ᱞᱩᱸᱰᱟᱹ ᱟᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ᱾ ᱪᱟᱵᱟ ᱠᱮᱫ ᱛᱟᱞᱮᱭᱟ ᱦᱟᱹᱛᱤ ᱢᱟ ᱦᱩᱲᱩ ᱠᱚ, ᱟᱫᱚ ᱪᱮᱫ ᱞᱮ ᱪᱤᱠᱟᱹᱭᱟ? ᱚᱠᱟ ᱨᱮᱞᱮ ᱧᱟᱢ ᱛᱮᱞᱮ ᱡᱚᱢᱟ? ᱟᱫᱚ ᱢᱟ ᱦᱟᱹᱛᱤ ᱠᱚᱜᱮ ᱢᱟᱱᱟ ᱠᱚᱯᱮ ᱢᱟ, ᱞᱟᱜᱟ ᱠᱚ ᱜᱚᱲᱚ ᱟᱞᱮ ᱯᱮ᱾ ᱟᱨ ᱦᱟᱹᱛᱤ ᱤᱡ ᱠᱚᱫᱚ ᱠᱟᱹᱡ ᱫᱮᱠᱷᱟᱣ ᱧᱚᱜ ᱟᱠᱚ ᱢᱮ, ᱦᱚᱲ ᱠᱚᱢᱟ ᱠᱟᱹᱡ ᱠᱚ ᱧᱮᱞ ᱧᱚᱜᱟ᱾ ᱚᱠᱟᱨᱮ? ᱮᱱᱟᱢ ᱫᱮᱠᱷᱟᱣ ᱟᱠᱟᱫ ᱠᱚᱣᱟ ᱛᱚ? ᱪᱮᱫ ᱞᱮ ᱪᱤᱠᱟᱹᱭᱟ? ᱟᱹᱰᱤ ᱪᱤᱱᱛᱟᱹ ᱨᱮᱞᱮ ᱢᱮᱱᱟᱜ ᱞᱮᱭᱟ᱾ ᱟᱨ ᱜᱟᱯᱟ ᱵᱷᱤᱰᱤᱭᱳ ᱟᱞᱮᱭᱟᱜ ᱜᱮᱠᱚ ᱧᱟᱢᱮᱫ ᱫᱚ ᱦᱟᱹᱛᱤ ᱢᱟ, ᱟᱨ ᱦᱚᱲᱟᱜ ᱢᱟ ᱵᱟᱠᱚ ᱡᱚᱢᱮᱫᱼᱟ᱾ ᱪᱮᱫ ᱠᱚᱞᱮ ᱵᱷᱩᱞ ᱟᱠᱟᱫ ᱞᱮ ᱥᱮ ᱫᱚᱥ ᱟᱠᱟᱫ ᱞᱮ ᱛᱟᱨᱠᱮ ᱡᱟᱱᱤ? ᱟᱞᱮ ᱢᱟ ᱵᱟᱞᱮ ᱵᱷᱩᱞ ᱟᱠᱟᱫ ᱞᱮᱠᱟ ᱞᱮ ᱵᱩᱡᱷᱟᱹᱣᱮᱫᱼᱟ, ᱠᱤᱱᱛᱩ ᱦᱟᱹᱛᱤ ᱢᱟ ᱟᱞᱮᱭᱟᱜ ᱦᱩᱲᱩ ᱜᱮᱠᱚ ᱡᱚᱢ ᱪᱟᱵᱟ ᱠᱮᱫ ᱛᱟᱞᱮᱭᱟ᱾ ᱟᱨ ᱱᱚᱜᱼᱚᱭ ᱛᱟᱨᱟ ᱱᱟᱦᱟᱜ ᱦᱩᱲᱩ ᱤᱨᱚᱜ ᱢᱟᱞᱮ ᱦᱮᱡ ᱟᱠᱟᱱᱟ ᱟᱨ ᱫᱤᱱ ᱵᱮᱲᱟ ᱨᱮᱜᱮ ᱱᱟᱦᱟᱜ ᱩᱱᱤ ᱦᱟᱹᱛᱤ ᱫᱚ ᱮᱠᱪᱩᱭᱮᱞᱤ ᱥᱮᱴᱮᱨ ᱴᱷᱤᱠ ᱩᱛᱟᱹᱨ ᱟᱠᱟᱱᱟᱭ᱾ ᱱᱚᱜᱼᱚᱭ ᱫᱟᱛᱨᱚᱢ ᱯᱮ ᱧᱮᱞ ᱫᱟᱲᱮᱭᱟᱜ ᱠᱟᱱᱟ, ᱤᱧ ᱦᱤᱞᱤ ᱠᱟᱱᱟ ᱱᱟᱦᱟᱜ, ᱱᱩᱭ ᱫᱚ ᱯᱩᱨᱟᱹ ᱫᱟᱛᱨᱚᱢᱮ ᱥᱟᱵ ᱟᱠᱟᱫᱼᱟ ᱱᱟᱦᱟᱜ᱾ ᱟᱫᱚ ᱱᱤᱛ ᱪᱮᱫ ᱮᱢ ᱤᱨᱟ? ᱦᱩᱲᱩ ᱜᱮ, ᱢᱟᱱᱮ ᱦᱟᱹᱛᱤ ᱜᱮᱛᱚ ᱟᱸᱜᱟᱛ ᱨᱮ ᱦᱮᱡ ᱮᱱᱟ, ᱚᱱᱟ ᱵᱚᱛᱚᱨ ᱛᱮ ᱦᱟᱸᱜ ᱞᱮ ᱠᱚᱭᱚᱜ ᱟᱠᱟᱫᱮᱭᱟ᱾ ᱟᱨᱦᱚᱸ ᱜᱟᱫᱟ ᱜᱟᱫᱟ ᱦᱟᱹᱛᱤ ᱢᱮᱱᱟᱜ ᱠᱚᱣᱟ ᱱᱟᱦᱟᱜ, ᱩᱱᱠᱩ ᱚᱠᱟ ᱥᱮᱱ ᱠᱚ ᱦᱤᱡᱩᱜᱼᱟ ᱚᱱᱟ ᱢᱟ ᱵᱟᱝ ᱞᱟᱹᱭᱩᱜ ᱠᱟᱱᱟ᱾ ᱦᱟᱹᱛᱤ ᱞᱟᱜᱟ ᱠᱷᱟᱹᱛᱤᱨ ᱰᱟᱝ ᱠᱚᱧ ᱥᱟᱵ ᱠᱟᱱᱟ᱾ ᱦᱟᱹᱛᱤ ᱞᱟᱜᱟ ᱰᱟᱝ ᱮᱢ ᱥᱟᱵ ᱟᱠᱟᱫᱼᱟ? ᱟᱪᱪᱷᱟ, ᱱᱚᱣᱟ ᱛᱮᱢ ᱫᱟᱞ ᱠᱚᱣᱟ ᱱᱟᱦᱟᱜ ᱮᱢ ᱢᱚᱱᱮ ᱠᱟᱜᱼᱟ ᱵᱟ? ᱦᱳᱭ᱾ ᱟᱪᱪᱷᱟ, ᱴᱷᱤᱠ ᱜᱮᱭᱟ, ᱛᱟᱦᱚᱞᱮ ᱱᱟᱦᱟᱜ ᱟᱹᱰᱤ ᱥᱟᱦᱚᱥ ᱜᱮ ᱱᱟᱦᱟᱜ ᱤᱧ ᱵᱩᱡᱷᱟᱹᱣᱮᱫ ᱢᱮᱭᱟ ᱦᱟᱸᱜ᱾ ᱛᱚᱵᱮ ᱴᱷᱤᱠ ᱜᱮᱭᱟ, ᱡᱩᱫᱤ ᱠᱚ ᱦᱤᱡᱩᱜ ᱠᱷᱟᱱ ᱦᱟᱸᱜ ᱯᱟᱞᱮ ᱫᱟᱞ ᱠᱚᱜᱮᱭᱟ ᱱᱟᱦᱟᱜ᱾ ᱛᱚᱵᱮ ᱴᱷᱤᱠ ᱜᱮᱭᱟ, ᱦᱟᱹᱛᱤ ᱢᱟᱯᱮ ᱧᱮᱞ ᱠᱮᱫᱮᱭᱟ ᱱᱤᱛ ᱨᱮᱜᱮ ᱱᱟᱦᱟᱜ ᱱᱚᱜᱼᱚ ᱱᱚᱝᱠᱟ᱾ ᱧᱤᱫᱟᱹ ᱫᱚ ᱟᱨᱦᱚᱸ ᱪᱮᱫ ᱠᱚ ᱪᱤᱠᱟᱹᱭᱟ, ᱜᱟᱯᱟ ᱱᱟᱦᱟᱜ ᱵᱷᱤᱰᱤᱭᱳ ᱨᱮ ᱧᱮᱞ ᱦᱚᱪᱚ ᱯᱮ ᱛᱟᱵᱚᱱᱟ᱾ ᱵᱟᱹᱫᱽ ᱠᱚᱨᱮᱱᱟᱜ ᱚᱵᱚᱥᱛᱷᱟ ᱪᱮᱫ ᱪᱤᱠᱟᱹᱜ ᱠᱟᱱᱟ ᱟᱨ ᱪᱮᱫ ᱠᱚ ᱪᱤᱠᱟᱹᱭᱟ, ᱚᱱᱟ ᱠᱚ ᱧᱮᱞ ᱦᱚᱪᱚ ᱯᱮ ᱛᱟᱵᱚᱱᱟ ᱱᱟᱦᱟᱜ᱾ ᱟᱪᱪᱷᱟ, ᱦᱟᱹᱛᱤ ᱵᱤᱥᱚᱭ ᱛᱮ ᱪᱮᱫ ᱮᱢ ᱞᱟᱹᱭ ᱧᱚᱜᱟ ᱥᱮ? ᱩᱱᱠᱩ ᱪᱮᱫ? ᱛᱚ ᱛᱮᱦᱮᱧᱟᱜ ᱦᱟᱹᱛᱤ ᱧᱮᱞ ᱟᱨ ᱵᱟ ᱟᱞᱮᱭᱟᱜ ᱵᱟᱹᱫᱽ ᱨᱮ ᱦᱟᱹᱛᱤ ᱦᱤᱡᱩᱜ, ᱦᱟᱹᱛᱤ ᱞᱟᱜᱟ ᱵᱷᱤᱰᱤᱭᱳ ᱫᱚ ᱦᱟᱸᱜ ᱱᱤᱝᱠᱟᱹ ᱜᱮ ᱱᱚᱰᱮ ᱜᱤᱧ ᱢᱩᱪᱟᱹᱫᱮᱜᱼᱟ᱾ ᱟᱨᱦᱚᱸ ᱱᱤᱭᱟᱹ ᱯᱚᱨᱮ ᱦᱟᱸᱜ ᱦᱟᱹᱛᱤ ᱪᱮᱫ ᱠᱚ ᱪᱤᱠᱟᱹᱭᱮᱜᱼᱟ, ᱪᱮᱫ ᱞᱮᱠᱟ ᱦᱤᱡᱩᱜ ᱵᱟᱹᱫᱽ ᱠᱚᱠᱚ ᱱᱚᱥᱴᱚᱭᱮᱜᱼᱟ, ᱪᱤᱠᱟᱹᱭᱮᱫ ᱟᱠᱚ ᱱᱟᱦᱟᱜ, ᱚᱱᱟ ᱵᱤᱥᱚᱭ ᱛᱮ ᱡᱩᱫᱤ ᱱᱟᱦᱟᱜ ᱱᱚᱝᱠᱟ ᱵᱷᱤᱰᱤᱭᱳ ᱱᱟᱦᱟᱜ ᱤᱧ ᱧᱟᱢ ᱠᱷᱟᱱ ᱦᱟᱸᱜ ᱱᱤᱦᱟᱹᱛᱤ ᱜᱟᱯᱟ ᱜᱮ ᱦᱟᱸᱜ ᱤᱧ ᱧᱮᱞ ᱦᱚᱪᱚ ᱯᱮᱭᱟ ᱪᱮᱫ ᱠᱚ ᱪᱤᱠᱟᱹᱭᱮᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱢᱟ ᱛᱚᱵᱮ ᱥᱟᱱᱟᱢ ᱠᱚ ᱡᱚᱦᱟᱨ᱾